ᱵᱟᱥ ᱥᱴᱮᱱᱰ ᱦᱩᱭᱱᱟ, ᱵᱮᱝᱠ ᱦᱩᱭᱱᱟ, ᱨᱮᱞᱣᱮ ᱥᱴᱮᱥᱚᱱ ᱦᱩᱭᱱᱟ, ᱡᱟᱦᱟᱸ ᱨᱮᱜᱮ ᱜᱟᱞᱟᱛ ᱡᱤᱱᱤᱥ ᱡᱟᱦᱟᱸᱭ ᱯᱨᱚᱥᱟᱥᱚᱱ ᱚᱫᱷᱤᱠᱟᱨᱤ ᱧᱮᱞᱮᱫ ᱠᱚᱣᱟ, ᱤᱧ ᱫᱚ ᱥᱟᱱᱛᱤ ᱜᱮ ᱵᱟᱹᱧ ᱛᱟᱦᱮᱸ ᱫᱟᱲᱮᱭᱟᱜᱼᱟ᱾ ᱮᱱᱠᱷᱟᱱ ᱫᱚ ᱯᱟᱲᱦᱟᱣ ᱠᱟᱛᱮ ᱪᱮᱫ? ᱤᱧ ᱦᱚᱸ ᱚᱞ ᱢᱩᱨᱠᱷᱩ ᱥᱟᱞᱟᱜ ᱤᱭᱟᱹ ᱜᱤᱧ ᱛᱟᱦᱮᱸ ᱞᱮᱱᱠᱷᱟᱱ ᱪᱮᱫ ᱤᱧ ᱪᱤᱠᱟᱹ ᱠᱮᱭᱟ? ᱡᱩᱫᱤ ᱱᱤᱭᱟᱹ ᱯᱟᱲᱦᱟᱣ ᱠᱟᱛᱮ ᱡᱩᱫᱤ ᱤᱧ ᱥᱚᱢᱟᱡᱽ ᱨᱮᱱ ᱦᱚᱲ ᱵᱟᱹᱧ ᱵᱟᱧᱪᱟᱣ ᱫᱟᱲᱮᱭᱟᱜ ᱠᱚᱣᱟ, ᱥᱮ ᱩᱱᱠᱩᱣᱟᱜ ᱦᱚᱠ ᱟᱹᱭᱫᱟᱹᱨᱤ ᱵᱟᱹᱧ ᱮᱢ ᱫᱟᱲᱮᱭᱟᱜᱼᱟ, ᱛᱟᱦᱚᱞᱮ ᱤᱧ ᱯᱟᱲᱦᱟᱣ ᱠᱟᱛᱮ ᱪᱮᱫ? ᱥᱟᱱᱟᱢ ᱠᱚ ᱡᱟᱦᱟᱸ ᱛᱤᱱᱟᱹᱜ ᱯᱮ ᱦᱮᱡ ᱥᱮᱴᱮᱨ ᱟᱠᱟᱱ ᱛᱟᱵᱚᱱᱟ, ᱟᱹᱞᱤᱧ ᱥᱮᱫ ᱠᱷᱚᱱ ᱞᱟᱥᱟᱲᱦᱮᱫ ᱡᱚᱦᱟᱨ᱾ ᱟᱹᱞᱤᱧᱟᱜ ᱧᱩᱛᱩᱢ ᱥᱭᱟᱢ ᱦᱟᱸᱥᱫᱟ, ᱟᱹᱛᱩ ᱫᱚ ᱫᱚᱨᱠᱷᱩᱞᱤ᱾ ᱟᱨ ᱱᱚᱣᱟ ᱡᱮᱢᱚᱱ ᱵᱚ ᱜᱟᱞᱚᱪ ᱠᱮᱜᱼᱟ, ᱟᱹᱰᱤ ᱜᱟᱱ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱤᱠᱤᱱ ᱡᱮ ᱵᱟᱝ ᱟᱹᱞᱤᱧ ᱫᱚ ᱱᱚᱰᱮᱱᱤᱡ ᱯᱷᱟᱣᱩᱱᱰᱟᱨ ᱠᱟᱱᱟᱞᱤᱧ ᱪᱮ ᱵᱟᱝ ᱱᱚᱣᱟ ᱫᱚ ᱟᱞᱮ ᱞᱮ ᱮᱦᱚᱵ ᱞᱮᱜᱼᱟ᱾ ᱚᱱᱠᱟᱜᱮ ᱟᱹᱞᱤᱧᱤᱡ ᱵᱟᱵᱟ ᱦᱚᱸ ᱢᱚᱝᱜᱚᱞ ᱯᱨᱚᱥᱟᱫᱽ ᱦᱟᱸᱥᱫᱟ ᱛᱮᱠᱚ ᱜᱮ, ᱟᱠᱚ ᱜᱮ ᱢᱮᱥᱟ ᱠᱟᱛᱮ ᱱᱚᱣᱟ ᱤᱭᱟᱹ ᱠᱚᱫᱚ ᱠᱚ, ᱢᱟᱱᱮ ᱵᱟᱧᱪᱟᱣ ᱟᱹᱜᱩ ᱟᱠᱟᱫ ᱛᱟᱦᱮᱱ ᱛᱟᱵᱚᱱ᱾ ᱟᱫᱚ ᱯᱟᱦᱞᱟ ᱤᱧᱟᱹᱜ ᱩᱭᱦᱟᱹᱨ ᱛᱮ ᱱᱤᱛᱚᱜ ᱤᱧ ᱩᱭᱦᱟᱹᱨ ᱠᱮᱜᱼᱟ ᱡᱮ ᱵᱟᱝ, ᱡᱟᱦᱟᱸ ᱛᱤᱱᱟᱹᱜ ᱦᱚᱲ ᱵᱚ ᱦᱮᱡ ᱟᱠᱟᱱ ᱛᱟᱦᱮᱸᱫ, ᱚᱱᱟ ᱢᱚᱫᱽᱫᱷᱮ ᱨᱮ ᱢᱮᱠᱥᱤᱢᱟᱢ ᱵᱟᱵᱚ ᱵᱟᱲᱟᱭ ᱛᱟᱦᱮᱸᱫ ᱡᱮ ᱵᱟᱝ ᱚᱠᱚᱭ ᱠᱚ ᱠᱟᱱᱟ ᱠᱚ ᱯᱷᱟᱣᱩᱱᱰᱟᱨ ᱫᱚ᱾ ᱦᱮᱸ ᱪᱮ, ᱱᱚᱣᱟ ᱵᱤᱠᱟᱥ, ᱱᱚᱣᱟ ᱡᱟᱦᱮᱨ ᱜᱟᱲ ᱵᱟᱧᱪᱟᱣ ᱫᱚᱦᱚ ᱞᱟᱜᱟᱫ᱾ ᱟᱫᱚ ᱤᱧᱟᱹᱜ ᱩᱭᱦᱟᱹᱨ ᱛᱮ ᱡᱟᱦᱟᱸ ᱛᱤᱱᱟᱹᱜ ᱜᱮ ᱟᱵᱚᱨᱮᱱ ᱯᱷᱟᱣᱩᱱᱰᱟᱨ ᱢᱮᱢᱵᱟᱨ, ᱩᱱᱠᱩ ᱠᱚᱣᱟᱜ ᱫᱚ ᱢᱤᱫᱴᱟᱝ ᱟᱵᱚᱣᱟᱜ ᱧᱩᱛᱩᱢ ᱥᱟᱶᱛᱮ ᱟᱵᱚᱣᱟᱜ ᱱᱚᱣᱟ ᱤᱭᱟᱹ ᱨᱮ ᱛᱟᱦᱮᱸ ᱫᱚᱨᱠᱟᱨ, ᱚᱠᱚᱭ ᱠᱚᱠᱚ ᱛᱟᱦᱮᱸ ᱠᱟᱱᱟ᱾ ᱡᱮᱢᱚᱱ ᱟᱵᱚᱣᱟᱜ ᱵᱷᱟᱨᱚᱛ ᱫᱤᱥᱚᱢ ᱥᱟᱹᱫᱷᱤᱱ ᱞᱟᱜᱟᱫ ᱛᱮ ᱡᱮᱢᱚᱱ ᱢᱚᱦᱟᱛᱢᱟ ᱜᱟᱱᱫᱷᱤ ᱡᱟᱦᱟᱸ ᱞᱮᱠᱟ ᱩᱭᱦᱟᱹᱨ ᱥᱩᱛᱩᱜ ᱠᱟᱛᱮ ᱟᱠᱚ ᱤᱭᱟᱹ ᱠᱟᱛᱮ ᱱᱤᱛᱚᱜ ᱜᱚᱴᱟ ᱫᱩᱱᱤᱭᱟᱹ ᱨᱮᱵᱚ ᱪᱤᱱᱦᱟᱹᱣᱮ ᱠᱟᱱᱟ, ᱪᱮ ᱵᱟᱝ ᱟᱵᱚᱣᱟᱜ ᱡᱷᱟᱲᱠᱷᱚᱸᱰ ᱨᱟᱡᱽ ᱟᱞᱟᱜᱽ ᱞᱟᱜᱟᱫ ᱛᱮ ᱟᱵᱚᱨᱮᱱ ᱵᱤᱨᱥᱟ ᱢᱩᱱᱰᱟ ᱦᱩᱭᱮᱱ, ᱥᱤᱫᱩ ᱠᱟᱹᱱᱦᱩ ᱦᱩᱭᱮᱱ, ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱵᱚ ᱪᱤᱱᱦᱟᱹᱣᱮᱫ ᱠᱚᱣᱟ᱾ ᱚᱱᱠᱟᱜᱮ ᱦᱟᱯᱮᱱ ᱫᱤᱱ ᱵᱚ ᱩᱭᱦᱟᱹᱨ ᱠᱟᱠᱚ ᱡᱮ ᱯᱷᱟᱞᱱᱟ ᱯᱷᱟᱞᱱᱟ ᱦᱚᱲ ᱠᱚ ᱛᱟᱦᱮᱸ ᱠᱟᱱᱟ ᱢᱮᱱᱛᱮ ᱱᱩᱱ ᱢᱟᱨᱟᱝ ᱡᱟᱭᱜᱟ ᱵᱚ ᱧᱟᱢ ᱟᱠᱟᱫᱼᱟ᱾ ᱦᱩᱭᱱᱟ ᱚᱱᱟ ᱯᱟᱦᱞᱟ᱾ ᱫᱩᱥᱨᱟ ᱦᱩᱭᱱᱟ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱟᱵᱚᱣᱟᱜ ᱥᱚᱢᱟᱡᱽ ᱫᱚ ᱢᱟᱱᱮ ᱟᱹᱛᱩ ᱨᱮ ᱟᱹᱰᱤ ᱵᱚ ᱜᱩᱴᱵᱟᱹᱡᱤ ᱦᱩᱭᱩᱜ ᱠᱟᱱ ᱛᱟᱵᱚᱱᱟ᱾ ᱤᱧ ᱡᱟᱦᱟᱸ ᱛᱤᱱᱟᱹᱜ ᱤᱧ ᱩᱭᱦᱟᱹᱨ ᱫᱟᱲᱮᱭᱟᱜᱼᱟ, ᱚᱱᱟ ᱜᱩᱴᱵᱟᱹᱡᱤ ᱨᱮᱭᱟᱜ ᱫᱚ ᱢᱤᱫ ᱵᱟᱨ ᱠᱟᱨᱚᱱ ᱜᱮ ᱢᱮᱱᱟᱜᱼᱟ᱾ ᱯᱟᱦᱞᱟ ᱠᱟᱨᱚᱱ ᱡᱮ ᱵᱟᱝ ᱟᱵᱚᱣᱟᱜ ᱴᱨᱟᱱᱥᱯᱟᱨᱮᱱᱥᱤ, ᱢᱟᱱᱮ ᱯᱟᱨᱫᱚᱨᱥᱤᱛᱟ ᱡᱟᱦᱟᱱᱟᱜ ᱡᱤᱱᱤᱥ ᱨᱮᱜᱮ ᱵᱟᱹᱱᱩᱜ ᱛᱟᱵᱚᱱᱟ᱾ ᱡᱟᱦᱟᱱ ᱡᱤᱱᱤᱥ ᱨᱮᱜᱮ ᱢᱟᱱᱮ ᱵᱟᱭᱮᱥᱱᱮᱥ ᱛᱟᱦᱮᱱᱟ, ᱢᱟᱱᱮ ᱦᱟᱹᱱᱤᱢ ᱯᱷᱮᱵᱟᱨ ᱟᱫᱮᱭᱟ, ᱱᱤᱭᱟᱹᱢ ᱯᱷᱮᱵᱟᱨ ᱟᱫᱮᱭᱟ, ᱵᱟᱠᱷᱟᱱ ᱡᱟᱦᱟᱱ ᱡᱤᱱᱤᱥ ᱜᱮ ᱡᱟᱦᱟᱱᱟᱜ ᱚᱱᱠᱟ ᱦᱤᱡᱩᱜ ᱠᱟᱱ ᱠᱷᱟᱱ ᱫᱚ ᱵᱟᱢ ᱥᱮᱭᱟᱨᱮᱜᱼᱟ, ᱥᱮ ᱵᱟᱝ ᱡᱟᱦᱟᱱᱟᱜ ᱰᱟᱸᱰᱚᱢ ᱴᱟᱠᱟ ᱠᱚᱢ ᱤᱭᱟᱹ ᱠᱮᱫ ᱠᱷᱟᱱ ᱦᱟᱹᱱᱤ ᱡᱚᱢ ᱠᱮᱫ ᱠᱷᱟᱱ ᱤᱧ ᱫᱚ ᱵᱟᱠᱚ ᱞᱟᱹᱭᱟᱫᱤᱧᱟ᱾ ᱢᱟᱱᱮ ᱡᱩᱲᱩ ᱠᱚᱨᱮ ᱦᱟᱹᱴᱤᱧ ᱯᱷᱟᱹᱴᱤᱧ ᱠᱷᱟᱹᱛᱤᱨ ᱛᱮᱜᱮ ᱱᱚᱣᱟ ᱠᱚᱫᱚ ᱱᱚᱝᱠᱟ ᱦᱩᱭᱩᱜ ᱠᱟᱱᱟ᱾ ᱟᱫᱚ ᱱᱚᱣᱟ ᱨᱮᱭᱟᱜ ᱢᱮᱱ ᱠᱟᱨᱚᱱ ᱫᱚ ᱪᱮᱫ ᱠᱟᱱᱟ? ᱱᱚᱜᱼᱚᱭ ᱮᱡᱩᱠᱮᱥᱚᱱ, ᱞᱟᱥᱴ ᱨᱮ ᱡᱚᱛᱚ ᱦᱚᱲ ᱵᱚ ᱪᱮᱨᱪᱟ ᱠᱮᱜᱼᱟ ᱮᱡᱩᱠᱮᱥᱚᱱ᱾ ᱟᱵᱚ ᱴᱷᱮᱱ ᱥᱤᱪᱪᱷᱟ ᱵᱟᱹᱱᱩᱜ ᱠᱷᱟᱹᱛᱤᱨ ᱛᱮ ᱱᱤᱛᱚᱜ ᱡᱚᱛᱚ ᱠᱷᱚᱱ ᱤᱱᱰᱤᱭᱟ ᱨᱮ ᱠᱚᱱᱥᱴᱤᱴᱤᱭᱩᱥᱚᱱ ᱟᱫᱷᱟᱨ ᱛᱮᱫᱚ, ᱢᱟᱱᱮ ᱥᱚᱝᱵᱤᱫᱷᱟᱱ ᱟᱫᱷᱟᱨ ᱛᱮᱫᱚ ᱡᱚᱛᱚ ᱠᱷᱚᱱ ᱰᱷᱮᱨ ᱟᱵᱚᱣᱟᱜ ᱟᱹᱫᱤᱢ ᱠᱚᱣᱟᱜ ᱪᱮ ᱟᱹᱫᱤᱵᱟᱹᱥᱤ ᱠᱚᱣᱟᱜ ᱨᱟᱭᱤᱴ ᱢᱮᱱᱟᱜᱼᱟ᱾ ᱮᱱᱛᱮ ᱨᱮᱦᱚᱸ ᱟᱵᱚᱣᱟᱜ ᱚᱱᱟ ᱨᱟᱭᱤᱴ ᱵᱟᱵᱚ ᱵᱟᱲᱟᱭ ᱠᱷᱟᱹᱛᱤᱨ ᱛᱮ ᱱᱤᱛᱚᱜ ᱱᱚᱣᱟ ᱥᱛᱷᱤᱛᱤ ᱨᱮ ᱢᱮᱱᱟᱜ ᱵᱚᱱᱟ᱾ ᱡᱮᱢᱚᱱ ᱯᱷᱟᱱᱰᱟᱢᱮᱱᱴᱟᱞ ᱨᱟᱭᱤᱴᱥ ᱦᱩᱭᱱᱟ, ᱟᱨᱴᱤᱠᱟᱞ 12 ᱛᱮ 35 ᱫᱷᱟᱹᱵᱤᱡ ᱢᱮᱱᱟᱜᱼᱟ, ᱚᱱᱟᱨᱮ ᱯᱷᱟᱱᱰᱟᱢᱮᱱᱴᱟᱞ ᱨᱟᱭᱤᱴᱥ ᱵᱚ ᱞᱟᱹᱭᱟ, ᱚᱱᱟᱨᱮ ᱡᱚᱛᱚ ᱨᱚᱠᱚᱢᱟᱜ ᱨᱮᱢᱮᱰᱤ ᱢᱮᱱᱟᱜᱼᱟ, ᱢᱟᱱᱮ ᱩᱯᱟᱹᱭ ᱢᱮᱱᱟᱜᱼᱟ᱾ ᱟᱢ ᱮᱡᱩᱠᱮᱥᱚᱱ ᱴᱷᱮᱱ ᱠᱷᱚᱱ ᱦᱩᱭᱱᱟ, ᱟᱢᱟᱜ ᱦᱮᱞᱛᱷ ᱴᱷᱮᱱ ᱠᱷᱚᱱ ᱦᱩᱭᱱᱟ, ᱟᱢᱟᱜ ᱞᱤᱜᱟᱞ ᱨᱟᱭᱤᱴᱥ ᱴᱷᱮᱱ ᱠᱷᱚᱱ ᱦᱩᱭᱱᱟ, ᱟᱢ ᱵᱷᱳᱴ ᱮᱢ ᱞᱟᱲᱟᱜ ᱠᱟᱱᱟ ᱚᱱᱟ ᱨᱮᱭᱟᱜ ᱨᱟᱭᱤᱴᱥ ᱦᱩᱭᱱᱟ, ᱵᱷᱳᱴ ᱮᱢ ᱮᱢᱮᱜᱼᱟ ᱚᱱᱟ ᱨᱮᱭᱟᱜ ᱨᱟᱭᱤᱴᱥ ᱦᱩᱭᱱᱟ, ᱱᱚᱣᱟ ᱠᱚᱫᱚ ᱯᱷᱟᱱᱰᱟᱢᱮᱱᱴᱟᱞ ᱨᱟᱭᱤᱴᱥ ᱠᱟᱱ ᱛᱟᱢᱟ᱾ ᱞᱮᱠᱤᱱ ᱱᱚᱣᱟ ᱵᱟᱝ ᱵᱟᱲᱟᱭ ᱠᱷᱟᱹᱛᱤᱨ ᱛᱮ ᱟᱵᱚᱣᱟᱜ ᱱᱤᱛᱚᱜ ᱱᱩᱱᱟᱹᱜ ᱱᱟᱦᱟᱪᱟᱨ ᱨᱮ ᱢᱮᱱᱟᱜ ᱵᱚᱱᱟ᱾ ᱚᱱᱟ ᱠᱷᱟᱹᱛᱤᱨ ᱯᱟᱦᱞᱟ ᱯᱨᱟᱭᱳᱨᱤᱴᱤ, ᱡᱮᱢᱚᱱ ᱨᱟᱭᱤᱴ ᱴᱩ ᱮᱡᱩᱠᱮᱥᱚᱱ, ᱟᱨᱴᱤᱠᱟᱞ 21A ᱨᱮ ᱢᱮᱱᱟᱜᱼᱟ, ᱡᱮᱢᱚᱱ ᱨᱟᱭᱤᱴ ᱴᱩ ᱮᱡᱩᱠᱮᱥᱚᱱ, 1 ᱠᱞᱟᱥ ᱠᱷᱚᱱ 14 ᱥᱟᱞ ᱫᱷᱟᱹᱵᱤᱡ ᱜᱤᱫᱽᱨᱟᱹ ᱫᱚ ᱯᱷᱨᱤ ᱛᱮ ᱮᱡᱩᱠᱮᱥᱚᱱ ᱠᱚ ᱧᱟᱢᱮᱜᱼᱟ᱾ ᱱᱤᱛᱚᱜ ᱟᱵᱚ ᱟᱹᱛᱩ ᱜᱚᱴᱟ ᱵᱚ ᱧᱮᱞᱮᱜᱼᱟ, ᱯᱨᱟᱭᱢᱟᱨᱤ, ᱥᱮᱠᱮᱱᱰᱟᱨᱤ ᱪᱮ ᱵᱟᱝ ᱢᱤᱰᱤᱞ ᱥᱠᱩᱞ ᱢᱮᱱᱟᱜᱼᱟ, ᱯᱷᱨᱤ ᱮᱡᱩᱠᱮᱥᱚᱱ᱾ ᱪᱮᱫ ᱠᱷᱟᱹᱛᱤᱨ ᱠᱚ ᱮᱢᱟ ᱠᱚ ᱠᱟᱱᱟ ᱥᱚᱨᱠᱟᱨ? ᱡᱟᱦᱟᱸᱭ ᱥᱚᱨᱠᱟᱨ ᱜᱮ ᱪᱮᱫᱟᱜ ᱯᱷᱨᱤ ᱮᱡᱩᱠᱮᱥᱚᱱ ᱮ ᱮᱢᱚᱜ ᱠᱟᱱᱟ? ᱯᱷᱨᱤ ᱮᱡᱩᱠᱮᱥᱚᱱ ᱫᱚ ᱢᱮᱱᱰᱮᱴᱚᱨᱤ ᱜᱮᱭᱟ, ᱠᱚᱱᱥᱴᱤᱴᱤᱭᱩᱥᱚᱱ ᱨᱮ ᱢᱮᱱᱟᱜᱼᱟ᱾ ᱡᱟᱦᱟᱸᱭ ᱦᱚᱲ ᱡᱩᱫᱤ ᱯᱷᱨᱤ ᱮᱡᱩᱠᱮᱥᱚᱱ ᱵᱟᱭ ᱧᱟᱢᱟ, ᱠᱳᱨᱴ ᱨᱮ ᱥᱮᱱ ᱠᱟᱛᱮ ᱡᱩᱫᱤ ᱪᱮᱞᱮᱧᱡᱟᱭ ᱥᱚᱨᱠᱟᱨ, ᱟᱡ ᱵᱟᱵᱟ ᱦᱚᱸ ᱩᱱᱤ ᱮᱡᱩᱠᱮᱥᱚᱱ ᱮᱢ ᱦᱩᱭᱩᱜ ᱛᱟᱭᱟ᱾ ᱞᱮᱠᱤᱱ ᱟᱵᱚ ᱥᱠᱩᱞ ᱨᱮ, ᱥᱠᱩᱞ ᱢᱮᱱᱟᱜ ᱛᱟᱵᱚᱱᱟ ᱟᱵᱚ ᱟᱹᱛᱩ ᱨᱮ, ᱡᱟᱦᱟᱸ ᱠᱤ ᱴᱤᱪᱟᱨ ᱠᱚ 50-60 ᱦᱟᱡᱟᱨ ᱴᱟᱠᱟ ᱵᱮᱛᱚᱱ ᱠᱚ ᱧᱟᱢᱟ, ᱞᱮᱠᱤᱱ ᱟᱵᱚᱨᱮᱱ ᱜᱤᱫᱽᱨᱟᱹ ᱪᱮᱫᱟᱜ ᱵᱟᱠᱚ ᱥᱤᱠᱠᱷᱤᱛᱚᱜ ᱠᱟᱱᱟ? ᱪᱮᱫ ᱱᱚᱣᱟ ᱫᱚ ᱴᱤᱪᱟᱨᱟᱜ ᱵᱷᱩᱞ ᱠᱟᱱᱟ? ᱴᱤᱪᱟᱨᱟᱜ ᱵᱷᱩᱞ ᱫᱚ ᱵᱟᱝ ᱠᱟᱱᱟ᱾ ᱟᱵᱚ ᱢᱟᱹᱱᱢᱤ ᱪᱮ ᱵᱟᱝ ᱟᱵᱚ ᱟᱹᱛᱩ ᱦᱚᱲᱟᱜ ᱡᱟᱜᱽᱨᱩᱠ ᱠᱚᱢ ᱠᱷᱟᱹᱛᱤᱨ ᱛᱮ ᱱᱚᱣᱟ ᱫᱚ ᱦᱩᱭᱩᱜ ᱠᱟᱱᱟ᱾ ᱪᱮᱫᱟᱜ ᱟᱢ ᱢᱤᱫ ᱜᱤᱫᱽᱨᱟᱹ ᱦᱚᱸ ᱵᱟᱢ ᱵᱷᱮᱡᱟᱭ ᱠᱟᱱᱟ ᱥᱠᱩᱞ, ᱟᱨ ᱡᱟᱦᱟᱸᱭ ᱦᱤᱡᱩᱜ ᱠᱟᱱ ᱨᱮᱦᱚᱸ ᱯᱟᱲᱦᱟᱣᱮᱫ ᱠᱟᱱᱟ ᱵᱟᱭ ᱯᱟᱲᱦᱟᱣᱮᱫ ᱠᱟᱱᱟ ᱚᱱᱟ ᱦᱚᱸ ᱵᱟᱢ ᱧᱮᱞᱮᱜᱼᱟ? ᱮᱱᱠᱷᱟᱱ ᱢᱚᱱᱤᱴᱚᱨᱤᱝ ᱦᱚᱸᱛᱚ ᱫᱚᱨᱠᱟᱨ᱾ ᱦᱮᱸ, ᱵᱤᱱᱟᱹ ᱡᱮᱢᱚᱱ ᱱᱤᱡᱮ ᱜᱤᱫᱽᱨᱟᱹ ᱵᱚ ᱧᱮᱞ ᱠᱚᱣᱟ, ᱜᱤᱫᱽᱨᱟᱹ ᱠᱚ ᱡᱟᱱᱟᱢ ᱞᱮᱱᱠᱷᱟᱱ ᱱᱤᱡᱮ ᱟᱭᱳ ᱦᱚᱸ ᱛᱤᱱ ᱵᱷᱳᱨ ᱵᱟᱭ ᱨᱟᱜᱟ ᱩᱱ ᱵᱷᱳᱨ ᱵᱟᱭ ᱢᱟᱢᱟᱭᱟ᱾ ᱮᱱᱠᱷᱟᱱ ᱱᱚᱣᱟ ᱟᱵᱚᱨᱮᱱ ᱜᱤᱫᱽᱨᱟᱹ ᱥᱤᱠᱪᱷᱟ ᱫᱚ ᱱᱩᱱᱟᱹᱜ ᱫᱚ ᱵᱟᱭ ᱤᱡᱤᱭᱟ ᱡᱮ ᱵᱟᱝ ᱴᱟᱴᱠᱟ ᱮᱠᱫᱚᱢ ᱡᱟᱦᱟᱸᱭ ᱧᱩ ᱜᱚᱫᱟᱜ ᱢᱮᱠᱷᱟᱱ ᱧᱟᱢ ᱠᱮᱜᱼᱟᱢ᱾ ᱵᱨᱟᱦᱢᱟᱱ ᱠᱚ ᱪᱮ ᱮᱴᱟᱜ ᱡᱟᱹᱛ ᱫᱚ ᱱᱤᱛᱚᱜ ᱪᱮᱫᱟᱜ ᱩᱱᱟᱹᱜ ᱠᱚ ᱞᱟᱦᱟ ᱟᱠᱟᱱᱟ? ᱡᱮᱢᱚᱱ ᱡᱮᱱ ᱨᱮᱭᱟᱜ ᱠᱟᱛᱷᱟ ᱯᱮ ᱞᱟᱹᱭ ᱠᱮᱫ ᱛᱟᱵᱚᱱᱟ, ᱡᱮ ᱞᱩᱜᱩ ᱵᱩᱨᱩ ᱠᱚ ᱠᱟᱵᱽᱡᱟ ᱠᱮᱜᱼᱟ, ᱪᱮᱫ ᱠᱷᱟᱹᱛᱤᱨ? ᱩᱱᱠᱩᱣᱟᱜ ᱚᱞ ᱯᱟᱲᱦᱟᱣ ᱫᱟᱲᱮ, ᱚᱞ ᱯᱟᱲᱦᱟᱣ ᱦᱮᱡ ᱞᱮᱱᱠᱷᱟᱱ ᱟᱢᱟᱜ ᱴᱟᱠᱟ ᱠᱟᱹᱣᱰᱤ ᱦᱚᱸᱢ ᱠᱟᱢᱟᱣ ᱫᱟᱲᱮᱭᱟᱜᱼᱟ᱾ ᱡᱮᱢᱚᱱ ᱡᱷᱟᱲᱠᱷᱚᱸᱰ ᱥᱚᱨᱠᱟᱨ ᱪᱮ ᱥᱮᱱᱴᱨᱟᱞ ᱜᱚᱵᱷᱚᱨᱱᱢᱮᱱᱴ ᱡᱟᱦᱟᱸ ᱛᱤᱱᱟᱹᱜ ᱭᱳᱡᱽᱱᱟ ᱮᱢᱚᱜ ᱠᱟᱱᱟ ᱱᱤᱛᱚᱜ, ᱡᱟᱦᱟᱸᱛᱮ ᱦᱚᱲ ᱟᱹᱰᱤ ᱜᱟᱱ ᱠᱚ ᱵᱤᱡᱽᱱᱮᱥ ᱦᱚᱸᱠᱚ ᱵᱤᱡᱽᱱᱮᱥ ᱟᱨ ᱢᱟᱨᱟᱝ ᱠᱟᱱᱟ ᱠᱚ, ᱩᱱᱠᱩ ᱪᱤᱠᱟᱛᱮ? ᱟᱠᱚ ᱱᱤᱭᱚᱢ ᱠᱟᱹᱱᱩᱱ ᱠᱚ ᱵᱟᱰᱟᱭᱟ, ᱠᱟᱦᱟᱸ ᱥᱮ ᱢᱤᱞᱮᱜᱟ ᱵᱷᱟᱭ, ᱯᱷᱚᱨᱢ ᱠᱟᱦᱟᱸ ᱥᱮ ᱢᱤᱞᱮᱜᱟ, ᱚᱠᱟ ᱛᱟᱹᱨᱤᱠᱟ ᱛᱮ ᱪᱟᱞᱟᱜ ᱦᱩᱭᱩᱜ ᱛᱤᱧ, ᱮᱯᱞᱟᱭ, ᱥᱮᱝᱥᱚᱱᱚᱜ ᱠᱟᱱ ᱛᱤᱧ ᱠᱷᱟᱱ ᱪᱮᱫᱟᱜ ᱵᱟᱝ ᱥᱮᱝᱥᱚᱱᱚᱜ ᱠᱟᱱᱟ? ᱡᱩᱫᱤ ᱵᱟᱭ ᱥᱮᱝᱥᱚᱱᱚᱜ ᱠᱟᱱᱟ, ᱱᱩᱱᱟᱹᱜ ᱫᱤᱱ ᱦᱩᱭ ᱨᱮᱦᱚᱸ ᱪᱮᱫᱟᱜ ᱵᱟᱝ ᱦᱩᱭᱩᱜ ᱠᱟᱱ ᱛᱤᱧᱟ? ᱱᱚᱣᱟ ᱠᱚ ᱡᱤᱱᱤᱥ ᱫᱚ ᱡᱚᱛᱚ ᱠᱷᱚᱱ ᱞᱟᱥᱴ ᱨᱮ ᱦᱮᱡ ᱮᱱᱟ ᱮᱡᱩᱠᱮᱥᱚᱱ᱾ ᱮᱡᱩᱠᱮᱥᱚᱱ ᱦᱚᱸ ᱠᱷᱟᱹᱞᱤ ᱮᱡᱩᱠᱮᱥᱚᱱ ᱦᱟᱛᱟᱣ ᱠᱟᱛᱮ ᱦᱚᱸ ᱧᱮᱞ ᱠᱚᱣᱟ ᱯᱮ, ᱱᱚᱣᱟ ᱟᱵᱚ ᱥᱚᱢᱟᱡᱽ ᱨᱮ ᱱᱤᱛᱚᱜ ᱱᱩᱱᱟᱹᱜ ᱚᱞ ᱯᱟᱲᱦᱟᱣ ᱠᱟᱛᱮ ᱦᱚᱸ ᱥᱚᱢᱟᱡᱽ ᱨᱮᱭᱟᱜ ᱫᱚᱨᱚᱫ ᱜᱮ ᱵᱟᱹᱪᱩᱜ ᱛᱟᱠᱚᱣᱟ, ᱥᱳᱥᱟᱭᱴᱤ ᱥᱮ ᱠᱳᱭ ᱢᱚᱛᱞᱚᱵ ᱵᱟᱹᱱᱩᱜ᱾ ᱡᱮᱢᱚᱱ ᱴᱟᱠᱟ ᱠᱚ ᱯᱩᱭᱥᱟᱹ ᱠᱚ ᱠᱟᱢᱟᱣ ᱡᱚᱝ ᱠᱟᱱᱟ, ᱚᱲᱟᱜ ᱨᱮᱠᱚ ᱫᱩᱲᱩᱵ ᱠᱚᱜ ᱠᱟᱱᱟ, ᱥᱚᱢᱟᱡᱽ ᱨᱮ ᱢᱤᱴᱤᱝ ᱨᱮ ᱵᱟᱠᱚ ᱦᱤᱡᱩᱜᱼᱟ᱾ ᱪᱟᱨᱪᱟ ᱨᱮ ᱵᱟᱠᱚ ᱦᱤᱡᱩᱜᱼᱟ᱾ ᱪᱮᱫ ᱱᱚᱝᱠᱟᱱ ᱮᱡᱩᱠᱮᱥᱚᱱ ᱛᱮ ᱥᱚᱢᱟᱡᱽ ᱵᱟᱧᱪᱟᱜᱼᱟ? ᱵᱟᱭ ᱵᱟᱧᱪᱟᱜᱼᱟ᱾ ᱟᱢ ᱡᱩᱫᱤ ᱱᱚᱣᱟ ᱵᱷᱟᱨᱚᱛ ᱫᱤᱥᱚᱢ ᱨᱮ ᱡᱩᱫᱤᱢ ᱪᱟᱹᱠᱨᱤ ᱠᱟᱱ ᱨᱮᱦᱚᱸ, ᱟᱵᱚᱣᱟᱜ ᱱᱚᱣᱟ ᱫᱚ ᱢᱟᱹᱱᱢᱤᱭᱟᱜ, ᱟᱵᱚ ᱨᱮᱸᱜᱮᱡ ᱦᱚᱲᱟᱜ ᱡᱟᱦᱟᱸ ᱢᱚᱡᱽᱫᱩᱨᱤ ᱠᱟᱛᱮ ᱵᱟᱝ ᱡᱟᱦᱟᱸ ᱠᱟᱛᱮ ᱴᱮᱠᱥ ᱨᱮ ᱢᱤᱢᱤᱫᱴᱟᱝ ᱢᱤᱫ ᱯᱩᱭᱥᱟᱹ ᱵᱚ ᱮᱢᱮᱜᱼᱟ, ᱚᱱᱟ ᱯᱩᱭᱥᱟᱹ ᱛᱮᱜᱮ ᱩᱱᱠᱩ ᱥᱚᱨᱠᱟᱨᱤ ᱚᱯᱷᱤᱥᱟᱨ ᱠᱚ ᱵᱟᱝ ᱡᱟᱦᱟᱸᱭ ᱜᱮ ᱚᱱᱟᱨᱮ ᱫᱚᱨᱢᱟ ᱠᱚ ᱧᱟᱢᱮᱜᱼᱟ᱾ ᱮᱱᱠᱷᱟᱱ ᱫᱚ ᱪᱮᱫ, ᱱᱚᱰᱮ ᱫᱚ ᱰᱮᱢᱳᱠᱨᱮᱴᱤᱠ ᱠᱟᱱᱴᱨᱤ ᱠᱟᱱᱟ, ᱞᱳᱠᱛᱚᱱᱛᱨᱚ ᱠᱟᱱᱟ᱾ ᱱᱚᱰᱮ ᱫᱚ ᱢᱟᱹᱱᱢᱤ ᱠᱚᱣᱟᱜ ᱪᱮ ᱵᱟᱝ ᱡᱟᱦᱟᱸ ᱫᱚ ᱠᱟᱞᱮᱠᱴᱤᱵᱷ ᱰᱤᱥᱤᱡᱚᱱ, ᱡᱟᱦᱟᱸ ᱟᱵᱚ ᱯᱨᱚᱡᱟᱛᱚᱱᱛᱨᱚ ᱞᱳᱠᱛᱚᱱᱛᱨᱚ ᱨᱮ ᱡᱟᱦᱟᱸ ᱵᱚ ᱤᱭᱟᱹᱭᱮᱜᱼᱟ, ᱚᱱᱟ ᱟᱫᱷᱟᱨ ᱛᱮ ᱪᱟᱞᱟᱜ ᱠᱟᱱᱟ᱾ ᱮᱱᱠᱷᱟᱱ ᱫᱚ ᱱᱚᱣᱟ ᱫᱚ ᱟᱞᱚ ᱵᱚ ᱩᱭᱦᱟᱹᱨ ᱡᱮ ᱵᱟᱝᱟ ᱥᱚᱨᱠᱟᱨᱟᱜ ᱠᱟᱱᱟ, ᱱᱚᱣᱟ ᱫᱚ ᱦᱟᱹᱱᱤᱭᱟᱜ ᱠᱟᱱᱟ, ᱱᱚᱣᱟ ᱦᱚᱸ ᱟᱵᱚᱣᱟᱜ ᱯᱩᱭᱥᱟᱹ ᱠᱟᱱ ᱜᱮᱭᱟ᱾ ᱡᱟᱦᱟᱸ ᱛᱤᱱᱟᱹᱜ ᱴᱮᱱᱰᱟᱨ ᱥᱮ ᱥᱠᱤᱢ ᱵᱚ ᱧᱟᱢᱮᱫ, ᱱᱚᱣᱟ ᱦᱚᱸ ᱟᱵᱚᱣᱟᱜ ᱯᱩᱭᱥᱟᱹ ᱛᱮᱜᱮ ᱟᱵᱚ ᱵᱚ, ᱱᱚᱣᱟ ᱫᱚ ᱢᱤᱫᱴᱟᱝ ᱥᱤᱥᱴᱮᱢ ᱠᱟᱱᱟ, ᱱᱤᱭᱚᱢ ᱠᱟᱹᱱᱩᱱ ᱫᱚ ᱢᱤᱫᱴᱟᱝ ᱥᱤᱥᱴᱮᱢ ᱠᱟᱱᱟ, ᱢᱤᱫᱴᱟᱝ ᱥᱳᱥᱟᱭᱴᱤ ᱨᱟᱱ ᱞᱟᱜᱟᱫ ᱛᱮ ᱡᱮᱢᱚᱱ ᱟᱵᱚᱣᱟᱜ ᱢᱟᱹᱡᱷᱤ, ᱯᱟᱨᱜᱟᱱᱟ, ᱜᱟᱰᱮᱛ ᱪᱮ ᱵᱟᱝ ᱯᱟᱨᱟᱱᱤᱠ ᱵᱚ ᱢᱮᱱᱟᱜ ᱠᱚ ᱛᱟᱵᱚᱱᱟ, ᱚᱱᱠᱟ ᱜᱮ ᱠᱚᱱᱥᱴᱤᱴᱤᱭᱩᱥᱚᱱ ᱨᱮ ᱚᱞ ᱢᱮᱱᱟᱜᱼᱟ, ᱢᱤᱫᱴᱟᱝ ᱯᱨᱟᱭᱤᱢ ᱢᱤᱱᱤᱥᱴᱟᱨ, ᱢᱩᱠᱷᱭᱚᱢᱚᱱᱛᱨᱤ ᱚᱠᱟ ᱞᱮᱠᱟ ᱟᱹᱠᱤᱱᱟᱜ ᱱᱤᱭᱚᱢ ᱠᱟᱹᱱᱩᱱ ᱮ ᱮᱯᱞᱟᱭ ᱫᱟᱲᱮᱭᱟᱜ ᱛᱮ ᱚᱠᱟ ᱞᱮᱠᱟ ᱢᱤᱫᱴᱟᱝ ᱥᱢᱩᱛᱷ ᱛᱮ ᱪᱟᱞᱟᱜᱼᱟ ᱟᱵᱚᱣᱟᱜ ᱫᱩᱱᱤᱭᱟᱹ, ᱚᱱᱟ ᱠᱷᱟᱹᱛᱤᱨ ᱛᱮᱜᱮ ᱚᱱᱟ ᱫᱚ ᱵᱮᱱᱟᱣ ᱟᱠᱟᱱᱟ᱾ ᱚᱱᱟᱜᱮ ᱡᱮᱢᱚᱱ ᱮᱡᱩᱠᱮᱥᱚᱱ ᱨᱮᱭᱟᱜ ᱠᱟᱛᱷᱟᱧ ᱞᱟᱹᱭ ᱠᱮᱜᱼᱟ ᱦᱚᱸ, ᱚᱱᱟ ᱯᱮ ᱞᱟᱹᱭ ᱠᱮᱜᱼᱟ, ᱮᱡᱩᱠᱮᱥᱚᱱ ᱦᱚᱸ ᱠᱷᱟᱹᱞᱤ ᱵᱚᱦᱩᱛ ᱜᱟᱱ ᱦᱚᱲ ᱵᱚᱱ ᱧᱮᱞ ᱠᱚᱣᱟ PhD degree ᱠᱟᱛᱮ ᱢᱮᱱᱟᱜ ᱠᱚᱣᱟ, ᱞᱮᱠᱤᱱ ᱮᱡᱩᱠᱮᱥᱚᱱ ᱞᱮ ᱞᱟᱹᱭᱟ, "ᱵᱷᱟᱹᱭ, ᱤᱧ ᱫᱚ ᱰᱚᱠᱴᱚᱨ ᱠᱟᱹᱱᱟᱹᱧ, ᱦᱟᱱᱟ ᱯᱷᱟᱞᱱᱟ ᱱᱟᱠᱟᱧ ᱚᱞᱚᱜ ᱠᱟᱱᱟ", ᱞᱮᱠᱤᱱ ᱩᱱᱤᱭᱟᱜ ᱢᱟᱱᱮ ᱡᱟᱦᱟᱸ ᱠᱚ ᱞᱟᱹᱭᱟ ᱥᱮ, ᱪᱮᱫ ᱠᱚ ᱢᱩᱞ ᱤᱭᱟᱹ ᱫᱚ, ᱰᱷᱟᱪᱟ ᱫᱚ ᱩᱱᱤᱭᱟᱜ ᱫᱚ ᱪᱮᱫ ᱦᱚᱸ ᱵᱟᱹᱱᱩᱜ ᱟᱱᱟ, ᱠᱷᱟᱹᱞᱤ ᱥᱮᱞᱯᱷ ᱨᱮᱭᱟᱜ ᱠᱚᱱᱯᱷᱤᱰᱮᱱᱥ ᱟᱨ ᱤᱭᱟᱹ, ᱜᱷᱚᱢᱚᱱᱰ ᱴᱟ ᱵᱟᱲᱦᱟᱣ ᱟᱠᱟᱱᱟ᱾ ᱚᱱᱟ ᱫᱚ ᱮᱡᱩᱠᱮᱥᱚᱱ᱾ ᱟᱨ ᱱᱚᱝᱠᱟ ᱦᱚᱸ ᱡᱮᱢᱚᱱ ᱟᱵᱚ ᱮᱡᱩᱠᱮᱥᱚᱱ ᱨᱮᱭᱟᱜ ᱠᱟᱛᱷᱟ ᱵᱚ ᱞᱟᱹᱭᱮᱫ ᱠᱷᱟᱱ, ᱡᱮᱢᱚᱱ ᱨᱳᱰ ᱨᱮ ᱢᱤᱫᱴᱟᱝ, ᱡᱮᱢᱚᱱ ᱨᱳᱰ ᱨᱮ ᱜᱟᱹᱰᱤᱢ ᱪᱟᱹᱞᱩᱭ ᱠᱷᱟᱱ ᱞᱟᱭᱥᱮᱱᱥ ᱫᱚᱨᱠᱟᱨ, ᱴᱷᱤᱠ? ᱞᱟᱭᱥᱮᱱᱥ ᱫᱚᱨᱠᱟᱨ ᱠᱷᱟᱱ ᱪᱮᱫ ᱟᱢᱮ ᱢᱮᱛᱟᱢ ᱠᱟᱱᱟ, ᱢᱟᱲᱟᱝ ᱯᱟᱦᱞᱮ ᱛᱩᱢᱦᱟᱨᱟ ᱴᱨᱟᱭᱟᱞ ᱦᱳᱜᱟ ᱵᱟᱵᱩ, ᱛᱩᱢ ᱞᱟᱭᱥᱮᱱᱥ ᱯᱟᱦᱞᱮ ᱮᱯᱞᱟᱭ ᱠᱟᱨᱚ᱾ ᱞᱟᱭᱥᱮᱱᱥ ᱧᱟᱢ ᱞᱟᱜᱟᱫ ᱛᱮ ᱥᱚᱨᱠᱟᱨᱟᱜ ᱨᱩᱞ ᱠᱟᱱᱟ ᱡᱮ ᱵᱟᱝ, ᱟᱢ ᱱᱚᱰᱮ ᱴᱮᱥᱴ ᱮᱢ ᱯᱟᱥᱟ ᱛᱚᱵᱮ ᱟᱹᱱᱤᱡ ᱮᱢᱟᱢᱟ᱾ ᱮᱱᱠᱷᱟᱱ ᱚᱱᱟ ᱨᱮ ᱪᱮᱫ ᱞᱟᱹᱭᱟ, ᱯᱟᱲᱦᱟ ᱞᱮᱠᱷᱟ ᱦᱚᱲᱮ ᱛᱟᱦᱮᱱ ᱠᱷᱟᱱ ᱫᱚ ᱩᱥᱠᱳ ᱯᱟᱛᱟ ᱨᱟᱦᱮᱜᱟ᱾ ᱚᱱᱟ ᱨᱮᱦᱚᱸ ᱧᱟᱢᱮᱜ ᱟᱢ, ᱞᱮᱠᱤᱱ ᱨᱳᱰ ᱫᱚ ᱚᱠᱟ ᱨᱮᱰ ᱠᱟᱱᱟ, ᱵᱞᱩ ᱠᱟᱱᱟ, ᱪᱮᱫ ᱠᱟᱱᱟ, ᱚᱱᱟ ᱵᱟᱢ ᱵᱟᱲᱟᱭᱟ, ᱟᱨᱮᱢ ᱞᱟᱹᱭᱟ, "ᱤᱧ ᱫᱚ ᱮᱡᱩᱠᱮᱥᱚᱱ, ᱤᱧ ᱴᱷᱮᱱ ᱫᱚ ᱥᱤᱠᱪᱷᱟᱧ ᱜᱨᱚᱦᱚᱱ ᱟᱠᱟᱫ", ᱚᱱᱠᱟᱱᱟᱜ ᱫᱚ ᱵᱮᱠᱟᱨ ᱜᱮᱭᱟ᱾ ᱡᱩᱫᱤ ᱮᱡᱩᱠᱮᱥᱚᱱ ᱮᱢ ᱧᱟᱢ ᱟᱠᱟᱫ ᱠᱷᱟᱱ, ᱟᱢ ᱫᱚ ᱱᱤᱭᱚᱢ ᱠᱟᱹᱱᱩᱱᱮᱢ ᱯᱟᱞᱚᱱᱟ ᱟᱨ ᱦᱚᱲᱮᱢ ᱯᱟᱞᱚᱱ ᱦᱚᱪᱚ ᱠᱚᱣᱟ, ᱟᱨ ᱟᱢᱟᱜ ᱦᱚᱠ ᱟᱹᱭᱫᱟᱹᱨᱤ ᱨᱮ ᱟᱢ ᱵᱟᱠᱚ ᱮᱲᱮ ᱫᱟᱲᱮᱭᱟᱢᱟ᱾ ᱱᱤᱛᱚᱜᱟᱜ ᱥᱤᱱᱮᱨᱤᱭᱳ ᱨᱮ ᱡᱟᱦᱟᱸ ᱛᱤᱱᱟᱹᱜ ᱤᱧ ᱟᱹᱰᱤ ᱫᱷᱟᱣ ᱤᱧ ᱦᱚᱸ ᱯᱨᱚᱵᱞᱮᱢ ᱤᱧ ᱯᱷᱮᱥ ᱟᱠᱟᱫ, ᱱᱤᱛᱚᱜ ᱞᱚ ᱠᱚᱨᱟᱣ ᱨᱮᱭᱟᱜ ᱫᱚ ᱤᱧ ᱫᱚ ᱠᱩᱥᱤ ᱛᱮᱫᱚ ᱵᱟᱹᱧ ᱠᱚᱨᱟᱣᱮᱫ ᱛᱟᱦᱮᱸᱫ᱾ ᱤᱧ ᱦᱚᱸ BSc ᱤᱧ ᱠᱚᱨᱟᱣ ᱟᱠᱟᱫ ᱛᱟᱦᱮᱸᱫ, ᱤᱱᱟᱹ ᱯᱚᱨᱮ ᱞᱚ ᱠᱚᱫᱚ ᱤᱧ ᱫᱚ ᱵᱟᱹᱧ ᱯᱟᱲᱦᱟᱣ ᱢᱮᱱᱛᱮ, ᱪᱟᱹᱠᱨᱤ ᱢᱟ ᱪᱮᱫ ᱫᱚᱨᱠᱟᱨ ᱞᱚ ᱯᱟᱲᱦᱟᱣ ᱨᱮᱭᱟᱜ? ᱱᱚᱝᱠᱟ ᱜᱮ ᱟᱹᱰᱤ ᱡᱟᱭᱜᱟ ᱨᱮ ᱤᱧ ᱦᱚᱸ ᱯᱟᱨᱮᱥᱟᱱᱤᱧ ᱯᱷᱮᱥ ᱟᱠᱟᱫ᱾ ᱤᱱᱟᱹ ᱯᱚᱨᱮ ᱜᱮ ᱞᱚ ᱞᱤᱜᱟᱞ ᱨᱮᱭᱟᱜ ᱦᱮᱡ ᱨᱮᱭᱟᱜ ᱫᱚ, ᱵᱟᱠᱷᱟᱱ ᱫᱚ ᱠᱳᱭ ᱤᱪᱪᱷᱟᱹ ᱫᱚ ᱵᱟᱭ ᱛᱟᱦᱮᱸ ᱠᱟᱱ ᱛᱤᱧᱟᱹ ᱤᱧᱟᱹᱜ᱾ ᱚᱱᱟᱛᱮ ᱡᱮᱢᱚᱱ ᱮᱡᱩᱠᱮᱥᱚᱱ ᱦᱚᱸ ᱨᱟᱭᱤᱴ ᱮᱡᱩᱠᱮᱥᱚᱱ ᱧᱟᱢ ᱫᱚᱨᱠᱟᱨ᱾ ᱡᱮ ᱵᱟᱝ ᱟᱢ ᱡᱩᱫᱤ ᱱᱚᱝᱠᱟ ᱚᱱᱠᱟ ᱛᱮᱢᱟ ᱟᱹᱰᱤ ᱜᱟᱱ ᱦᱚᱲ ᱠᱚ ᱯᱟᱲᱦᱟᱣ ᱪᱟᱵᱟᱜ ᱠᱟᱱᱟ᱾ ᱚᱱᱟᱛᱮ ᱨᱟᱭᱤᱴ ᱮᱡᱩᱠᱮᱥᱚᱱ ᱥᱟᱹᱦᱤ ᱟᱨ ᱟᱢᱟᱜ ᱡᱮᱢᱚᱱ ᱦᱚᱠ ᱟᱹᱭᱫᱟᱹᱨᱤ, ᱞᱤᱜᱟᱞ ᱨᱟᱭᱤᱴᱥ ᱦᱩᱭᱱᱟ, ᱯᱷᱟᱱᱰᱟᱢᱮᱱᱴᱟᱞ ᱨᱟᱭᱤᱴᱥ ᱦᱩᱭᱱᱟ, ᱵᱷᱳᱴᱤᱝ ᱨᱟᱭᱤᱴᱥ ᱦᱩᱭᱱᱟ, ᱟᱹᱰᱤ ᱜᱟᱱ ᱨᱟᱭᱤᱴᱥ ᱢᱮᱱᱟᱜᱼᱟ ᱟᱵᱚᱣᱟᱜ, ᱡᱟᱦᱟᱸ ᱠᱤ ᱛᱚᱵᱮᱱᱟ ᱟᱵᱚ ᱚᱱᱟ ᱠᱚ ᱵᱟᱰᱟᱭ ᱞᱮᱱᱟ ᱥᱚᱢᱟᱡᱽ ᱛᱟᱵᱚ ᱪᱮᱸᱜᱷᱟ᱾ ᱵᱟᱠᱷᱟᱱ ᱫᱚ ᱡᱟᱦᱟᱸ ᱛᱤᱱᱟᱹᱜ ᱚᱞ ᱠᱚ ᱯᱟᱲᱦᱟᱜ ᱠᱟᱱᱟ ᱠᱚ, ᱡᱮᱢᱚᱱ ᱱᱤᱛᱚᱜ ᱤᱧ ᱜᱮ, ᱤᱧ ᱥᱟᱞᱟᱜ ᱪᱟᱞᱟᱜ ᱯᱮ ᱪᱚ ᱵᱞᱚᱠ ᱨᱮ, ᱚᱠᱚᱭ ᱡᱩᱫᱤ ᱥᱤ ᱳ ᱵᱤ ᱰᱤ ᱳ ᱵᱟᱭ ᱠᱟᱹᱢᱤᱭᱟ, ᱩᱱᱤ 2 ᱢᱤᱱᱤᱴ ᱨᱤᱧ ᱠᱟᱹᱢᱤ ᱦᱚᱪᱚᱭᱮᱭᱟ᱾ ᱪᱮᱫᱟᱜ? ᱵᱟᱹᱵᱩ, ᱟᱢ ᱱᱤᱭᱚᱢ ᱠᱟᱹᱱᱩᱱ ᱮᱢ ᱵᱟᱲᱟᱭ ᱠᱷᱟᱱ ᱫᱚ ᱟᱢ ᱫᱚ ᱚᱠᱚᱭ ᱱᱮᱛᱟ ᱢᱚᱱᱛᱨᱤ ᱦᱚᱸ ᱵᱟᱭ ᱫᱚᱨᱠᱟᱨ᱾ ᱱᱤᱛᱚᱜ ᱡᱟᱦᱟᱸᱭ ᱜᱮ ᱮᱠᱥᱤᱰᱮᱱᱴᱚᱜ ᱠᱟᱱᱟ, ᱪᱟᱞᱟᱜ ᱠᱟᱱᱟ, ᱫᱩ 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 ᱫᱩ, ᱦᱟᱹᱱᱤ ᱱᱮᱛᱟ ᱯᱷᱳᱱ ᱟᱭ ᱢᱮ᱾ ᱪᱮᱫᱟᱜ? ᱟᱢ ᱫᱚ ᱪᱮᱫ ᱢᱟᱹᱱᱢᱤ ᱫᱚ ᱵᱟᱝ ᱠᱟᱱᱟ? ᱤᱱᱟᱹ ᱛᱮᱜᱮ ᱛᱚ ᱯᱮᱥᱮᱱᱴ ᱮ ᱜᱩᱡᱩᱜ ᱛᱟᱢᱟ᱾ ᱢᱤᱫ ᱫᱤᱱ ᱱᱚᱰᱮ ᱠᱚ ᱮᱠᱥᱤᱰᱮᱱᱴ ᱠᱟᱱᱟ, ᱱᱚᱣᱟ ᱯᱮᱴᱨᱳᱞ ᱯᱟᱢᱯ ᱥᱟᱢᱟᱝ ᱨᱮ, ᱚᱸᱰᱮ ᱮᱢᱵᱩᱞᱮᱱᱥ ᱤᱧ ᱯᱷᱳᱱ ᱟᱫ ᱠᱚᱣᱟ, ᱦᱮᱡ ᱮᱱᱟ, ᱦᱟᱱ ᱢᱟᱲᱟ ᱦᱟᱱᱟ ᱦᱟᱭᱣᱟ ᱞᱮᱠᱟᱱ ᱮᱢᱵᱩᱞᱮᱱᱥ ᱦᱮᱡ ᱮᱱᱟ, ᱚᱸᱰᱮ ᱜᱟᱹᱰᱤ ᱜᱮ ᱵᱟᱝ ᱟᱹᱪᱩᱨᱚᱜᱼᱟ, ᱦᱟᱸᱰᱮ ᱠᱷᱚᱱ ᱟᱹᱪᱩᱨ ᱟᱹᱜᱩᱭᱮᱫ ᱠᱟᱱᱟ᱾ ᱮᱱᱠᱷᱟᱱ ᱫᱚ ᱟᱵᱚ ᱱᱚᱣᱟ ᱠᱚᱫᱚ ᱡᱩᱫᱤ ᱢᱟᱹᱡᱷᱤ ᱠᱚ ᱪᱮ ᱵᱟᱝ ᱟᱵᱚᱨᱮᱱ ᱥᱚᱢᱟᱡᱽ ᱨᱮᱱ ᱦᱚᱲ ᱠᱚ ᱵᱟᱵᱚ ᱪᱮᱸᱜᱷᱟ ᱡᱮ ᱵᱟᱝ ᱟᱞᱮ ᱫᱚ ᱱᱚᱣᱟ ᱠᱚᱨᱮ ᱫᱚ ᱠᱟᱹᱴᱤᱡ ᱮᱨᱤᱭᱟ ᱨᱮᱫᱚ ᱥᱮᱬᱟ ᱮᱢᱵᱩᱞᱮᱱᱥ ᱫᱚ ᱵᱟᱭ ᱵᱚᱞᱚᱱᱟ, ᱠᱟᱹᱴᱤᱡ ᱮᱢᱵᱩᱞᱮᱱᱥ ᱮᱢᱟ ᱞᱮ ᱢᱮ᱾ ᱱᱚᱣᱟ ᱠᱚᱫᱚ ᱟᱵᱚᱨᱮᱱ ᱡᱚᱱᱯᱨᱚᱛᱤᱱᱤᱫᱷᱤ ᱥᱮ ᱱᱚᱰᱮ ᱨᱮᱱ ᱟᱫᱷᱤᱠᱟᱨᱤᱠ ᱠᱚ ᱥᱟᱞᱟᱜ ᱚᱠᱚᱭ ᱪᱚᱨᱪᱟᱭᱟ? ᱱᱤᱡᱮ ᱵᱟᱵᱚ ᱞᱟᱹᱭ ᱠᱷᱟᱱ ᱚᱠᱚᱭ ᱪᱚᱨᱪᱟᱭᱟ? ᱱᱚᱣᱟ ᱠᱚᱫᱚ ᱟᱵᱚ ᱢᱮᱱ ᱦᱩᱭᱩᱜ ᱛᱟᱵᱚᱱᱟ᱾ ᱟᱨ ᱱᱚᱣᱟ ᱫᱚ ᱛᱚᱵᱮ ᱵᱚ ᱢᱮᱱ ᱫᱟᱲᱮᱭᱟᱜᱼᱟ ᱩᱱᱠᱩᱣᱟᱜ ᱱᱤᱭᱚᱢ ᱠᱟᱹᱱᱩᱱᱮᱢ ᱵᱟᱲᱟᱭᱟ᱾ ᱟᱨ ᱡᱩᱫᱤ ᱵᱟᱢ ᱵᱟᱲᱟᱭ ᱠᱷᱟᱱ ᱫᱚ ᱢᱤᱫ ᱠᱟᱛᱷᱟ ᱠᱷᱟᱱ ᱜᱮᱛᱚᱢ ᱪᱩᱯᱩᱜᱼᱟ᱾ ᱚᱱᱟᱛᱮ ᱡᱟᱹᱥᱛᱤ ᱢᱮᱱ ᱨᱮᱭᱟᱜ ᱢᱟ ᱟᱹᱰᱤᱜᱟᱱ ᱡᱤᱱᱤᱥ ᱢᱮᱱᱟᱜ ᱜᱮᱭᱟ, ᱚᱱᱠᱟ ᱜᱤᱧ ᱞᱟᱹᱭᱟ, ᱟᱥᱟᱭᱟᱹᱧ᱾ ᱤᱧᱟᱹᱜ ᱦᱚᱸ ᱩᱭᱦᱟᱹᱨ ᱢᱮᱱᱟᱜᱼᱟ, ᱢᱤᱫ ᱫᱤᱱ ᱦᱤᱞᱳᱜ ᱡᱩᱫᱤ ᱥᱚᱢᱚᱭ ᱧᱟᱢ ᱠᱷᱟᱱ ᱚᱱᱠᱟ ᱜᱮ ᱟᱹᱛᱩ ᱟᱹᱛᱩ ᱥᱮᱱ ᱠᱟᱛᱮ ᱪᱚᱨᱪᱟ ᱨᱮᱭᱟᱜ ᱢᱮᱱᱟᱜᱼᱟ ᱡᱮ ᱵᱟᱝ ᱪᱮᱫᱚᱜ ᱯᱮ᱾ ᱟᱨ ᱯᱟᱲᱦᱟᱜ ᱫᱚ ᱯᱷᱨᱤ ᱮᱡᱩᱠᱮᱥᱚᱱ ᱧᱟᱢᱚᱜ ᱠᱟᱱᱟ, ᱡᱮᱢᱚᱱ ᱠᱮᱥ ᱠᱳᱨᱴ ᱠᱟᱪᱷᱟᱹᱨᱤ ᱠᱷᱟᱱ ᱜᱮ ᱯᱩᱞᱤᱥ ᱠᱚ ᱦᱮᱡ ᱞᱮᱱᱠᱷᱟᱱ ᱡᱚ ᱱᱚᱰᱮ ᱡᱮ 10 ᱢᱮᱱᱟᱜᱼᱟ, ᱡᱚᱛᱚ ᱵᱟᱨ ᱦᱚᱲ ᱜᱮᱠᱤᱱ ᱛᱟᱦᱮᱱᱟ, ᱵᱟᱫ ᱵᱟᱹᱠᱤ ᱫᱚ ᱵᱚᱛᱚᱨ ᱛᱮᱜᱮ ᱠᱚ ᱵᱷᱟᱜᱟᱜᱼᱟ᱾ ᱪᱮᱫ ᱪᱤᱠᱟᱹ ᱢᱮᱭᱟ? ᱟᱨᱮ, ᱠᱤᱥᱤ ᱠᱚ ᱯᱟᱱᱤᱥᱢᱮᱱᱴ ᱢᱤᱞ ᱨᱟᱦᱟ ᱦᱟᱭ ᱛᱚ ᱥᱚᱝᱵᱤᱫᱷᱟᱱᱤᱠ ᱚᱫᱷᱤᱠᱟᱨ ᱛᱮ ᱟᱢ ᱯᱟᱱᱤᱥᱢᱮᱱᱴ ᱦᱚᱸᱢ ᱧᱟᱢᱟ᱾ ᱤᱞᱤᱜᱟᱞ ᱰᱤᱴᱮᱱᱥᱚᱱ ᱨᱮᱭᱟᱜ ᱯᱨᱚᱵᱷᱤᱡᱚᱱ ᱢᱮᱱᱟᱜᱼᱟ, ᱚᱱᱟ ᱦᱚᱸ ᱟᱢ ᱡᱮᱢᱚᱱ ᱡᱟᱦᱟᱸ ᱛᱤᱱᱟᱹᱜ IPC, CrPC ᱨᱮᱭᱟᱜ ᱠᱟᱹᱱᱩᱱ, ᱱᱤᱭᱚᱢ ᱠᱟᱹᱱᱩᱱ ᱢᱮᱱᱟᱜᱼᱟ, ᱚᱱᱟ ᱨᱮᱦᱚᱸ ᱡᱮᱢᱚᱱ ᱠᱩᱲᱤ ᱦᱚᱯᱚᱱ 6 ᱵᱟᱡᱮ ᱠᱷᱚᱱ 6 ᱵᱟᱡᱮ ᱫᱷᱟᱹᱵᱤᱡ ᱧᱤᱫᱟᱹ, ᱟᱹᱭᱩᱵ 6 ᱵᱟᱡᱮ ᱠᱷᱚᱱ ᱥᱮᱛᱟᱜ 6 ᱵᱟᱡᱮ ᱫᱚ ᱜᱨᱮᱯᱛᱟᱨ ᱜᱮ ᱵᱟᱠᱚ ᱫᱟᱲᱮᱭᱟᱠᱚᱣᱟ᱾ ᱚᱱᱟ ᱠᱷᱟᱹᱛᱤᱨ ᱡᱟᱦᱟᱸ ᱛᱤᱱᱟᱹᱜ ᱯᱨᱚᱴᱮᱠᱥᱚᱱ, ᱢᱟᱱᱮ ᱯᱨᱚᱫᱚᱨᱥᱚᱱ ᱨᱮ ᱪᱮᱫᱟᱜ ᱠᱩᱲᱤ ᱜᱤᱫᱽᱨᱟᱹ ᱠᱚ ᱢᱟᱲᱟᱝ ᱠᱚᱣᱟ? ᱪᱮ ᱟᱭᱳ ᱦᱚᱲ ᱠᱚ ᱪᱟᱞᱟᱜᱼᱟ? ᱚᱱᱟ ᱱᱤᱭᱚᱢ ᱠᱟᱹᱱᱩᱱ ᱢᱮᱱᱟᱜᱼᱟ, ᱛᱷᱟᱱᱟ ᱯᱨᱚᱵᱷᱟᱨᱤ ᱦᱚᱸ ᱡᱮ ᱵᱟᱝ ᱟᱵᱚ ᱟᱹᱛᱩ ᱨᱮ ᱡᱟᱦᱟᱱᱟᱜ ᱱᱟᱭᱟ ᱪᱟᱯᱟ ᱞᱮᱱᱠᱷᱟᱱ ᱩᱥᱠᱳ ᱩᱴᱷᱟ ᱠᱮ, ᱩᱥᱠᱳ ᱠᱚᱢᱯᱞᱮᱱ ᱠᱟᱨ ᱫᱤᱭᱟ ᱛᱚ ᱩᱥᱠᱳ ᱩᱴᱷᱟ ᱠᱮ ᱞᱮᱠᱮ ᱟ ᱡᱟᱭᱮᱜᱟ, ᱚᱱᱟ ᱦᱚᱸ ᱤᱞᱤᱜᱟᱞ ᱜᱮᱭᱟ, ᱞᱮᱠᱤᱱ ᱵᱟᱵᱚ ᱵᱟᱲᱟᱭᱟ᱾ ᱚᱱᱟᱛᱮ ᱡᱟᱦᱟᱸᱭ ᱟᱹᱜᱩ ᱠᱟᱫᱟ ᱱᱚᱰᱮ ᱫᱚᱦᱚ ᱠᱟᱫᱟᱭ, ᱚᱱᱟ ᱫᱚᱦᱚ ᱨᱮᱭᱟᱜ ᱦᱚᱸ ᱤᱞᱤᱜᱟᱞ ᱜᱮᱭᱟ᱾ ᱟᱢ ᱡᱩᱫᱤᱢ ᱫᱚᱦᱚᱭ ᱠᱟᱱ ᱠᱷᱟᱱ ᱩᱱᱤ ᱟᱢ ᱯᱨᱚᱯᱟᱨ ᱩᱱᱤ ᱨᱤᱯᱳᱨᱴ ᱮᱢᱟᱢ ᱦᱩᱭᱩᱜᱼᱟ᱾ ᱡᱮᱢᱚᱱ ᱟᱵᱚᱣᱟᱜ ᱢᱟᱹᱡᱷᱤ ᱯᱟᱸᱪᱣᱟ ᱚᱱᱩᱥᱩᱪᱤ ᱪᱷᱮᱛᱨᱚ ᱜᱨᱟᱢ ᱥᱚᱵᱷᱟ ᱨᱮᱭᱟᱜ ᱡᱟᱦᱟᱸ ᱞᱮᱠᱟ ᱟᱵᱚᱣᱟᱜ ᱯᱨᱚᱛᱷᱟ ᱢᱮᱱᱟᱜᱼᱟ, ᱡᱮ ᱩᱱᱤ ᱜᱮ ᱜᱨᱟᱢ ᱥᱚᱵᱷᱟ, ᱜᱨᱟᱢ ᱯᱨᱚᱫᱷᱟᱱ ᱟᱡ ᱮ ᱞᱟᱹᱭ ᱟᱭᱟ, ᱵᱟᱠᱷᱟᱱ ᱟᱠᱚᱨᱮᱱ ᱚᱲᱟᱜ ᱦᱚᱲᱮ ᱞᱟᱹᱭ ᱟᱠᱚᱣᱟ᱾ ᱞᱟᱯᱨᱣᱟᱨᱤ ᱦᱚᱸ ᱡᱟᱵ ᱛᱟᱠ ᱥᱟᱝᱜᱮᱭ ᱚᱯᱨᱟᱫᱷ, ᱡᱟᱦᱟᱸ ᱵᱚ ᱞᱟᱹᱭᱟ ᱠᱚᱜᱱᱤᱡᱮᱵᱚᱞ ᱚᱯᱷᱮᱱᱥ, ᱥᱟᱝᱜᱮᱭ ᱚᱯᱨᱟᱫᱷ ᱫᱚ ᱚᱱᱟ ᱠᱚ ᱠᱟᱱᱟ, ᱡᱮᱢᱚᱱ ᱨᱮᱯ ᱦᱩᱭᱱᱟ, ᱢᱟᱨᱰᱟᱨ ᱦᱩᱭᱱᱟ, ᱰᱟᱠᱮᱛᱤ ᱦᱩᱭᱱᱟ, ᱠᱤᱰᱱᱮᱯ ᱦᱩᱭᱱᱟ, ᱱᱚᱣᱟ ᱠᱚᱫᱚ ᱥᱟᱝᱜᱮᱭ ᱚᱯᱨᱟᱫᱷ ᱠᱚ ᱞᱟᱹᱭᱟ᱾ ᱱᱚᱣᱟ ᱠᱚᱫᱚ ᱟᱢ ᱫᱚ ᱯᱨᱚᱥᱟᱥᱚᱱ ᱫᱚ ᱵᱟᱭ ᱠᱩᱞᱤ ᱢᱮᱭᱟ ᱡᱮ ᱵᱟᱝ ᱱᱩᱭ ᱰᱤᱴᱮᱱᱥᱚᱱ, ᱢᱟᱱᱮ ᱜᱨᱮᱯᱛᱟᱨᱮᱭᱟ ᱥᱮ ᱵᱟᱝ᱾ ᱚᱱᱠᱟ ᱛᱮᱫᱚ ᱟᱢ ᱥᱳᱥᱟᱭᱴᱤ ᱢᱟᱱᱮ ᱟᱢ ᱠᱷᱟᱹᱛᱤᱨ ᱛᱮ ᱯᱨᱚᱵᱷᱟᱵᱽ ᱫᱟᱲᱮᱭᱟᱜᱼᱟ, ᱥᱳᱥᱟᱭᱴᱤ ᱨᱮ ᱦᱚᱲ ᱟᱹᱰᱤ ᱨᱚᱠᱚᱢ ᱯᱟᱨᱮᱥᱟᱱᱤ ᱨᱮᱠᱚ ᱡᱷᱮᱞᱟᱣ ᱫᱟᱲᱮᱭᱟᱜᱼᱟ᱾ ᱚᱱᱟᱛᱮ ᱯᱨᱚᱥᱟᱥᱚᱱ ᱟᱢᱮ ᱟᱡᱟᱜ ᱠᱟᱵᱽᱡᱟ ᱨᱮ ᱫᱚᱦᱚ ᱢᱮᱛᱮ ᱱᱟᱭᱟᱭᱯᱟᱞᱤᱠᱟ ᱨᱮ ᱵᱷᱮᱡᱟ ᱢᱮᱛᱮ ᱚᱱᱟ ᱯᱚᱨᱮ ᱚᱱᱟ ᱡᱟᱦᱟᱸ ᱯᱨᱚᱥᱤᱰᱤᱝ ᱦᱩᱭᱩᱜᱼᱟ᱾ ᱟᱫᱚ ᱡᱚᱛᱚ ᱡᱤᱱᱤᱥ ᱨᱮᱭᱟᱜ ᱛᱟᱹᱨᱤᱠᱟ ᱯᱨᱚᱥᱮᱥ ᱢᱮᱱᱟᱜᱼᱟ, ᱟᱨ ᱚᱱᱟ ᱛᱟᱹᱨᱤᱠᱟ ᱯᱨᱚᱥᱮᱥ ᱫᱚ ᱛᱚᱵᱮᱢ ᱵᱟᱲᱟᱭ ᱫᱟᱲᱮᱭᱟᱜᱼᱟ ᱡᱩᱫᱤ ᱟᱢᱟᱜ ᱥᱤᱪᱪᱷᱟ ᱫᱤᱠᱪᱷᱟ ᱜᱮᱭᱟᱱ ᱢᱮᱱᱟᱜ ᱛᱟᱢᱟ᱾ ᱫᱩᱱᱤᱭᱟᱹ ᱨᱮ ᱱᱤᱛᱚᱜ ᱤᱱᱴᱟᱨᱱᱮᱴ ᱡᱟᱢᱟᱱᱟ ᱠᱟᱱᱟ, ᱣᱮᱵᱥᱟᱭᱤᱴ ᱨᱮ ᱯᱮᱨᱮᱡ ᱟᱠᱟᱱᱟ ᱟᱢᱟᱜ ᱨᱟᱭᱤᱴ ᱪᱮᱫ ᱠᱟᱱᱟ, ᱡᱮᱢᱚᱱ ᱟᱵᱚ ᱟᱹᱫᱤᱵᱟᱹᱥᱤ ᱮᱴᱨᱚᱥᱤᱴᱤ ᱮᱠᱴ ᱠᱚ ᱢᱮᱱᱟᱜᱼᱟ, ᱴᱷᱤᱠ ᱜᱮᱭᱟ, ᱡᱚᱛᱚ ᱠᱤᱪᱷᱩ ᱢᱮᱱᱟᱜᱼᱟ, ᱡᱮᱢᱚᱱ ᱰᱟᱞᱥᱟ ᱠᱷᱚᱱ ᱯᱷᱨᱤ ᱞᱤᱜᱟᱞ ᱮᱰ ᱢᱮᱱᱟᱜᱼᱟ᱾ ᱟᱢ ᱡᱩᱫᱤ ᱨᱮᱸᱜᱮᱡ ᱦᱚᱲ ᱠᱟᱱᱟᱢ, BPL ᱯᱚᱨᱤᱵᱟᱨ ᱠᱟᱱᱟᱢ, ᱟᱢ ᱡᱩᱫᱤ ᱟᱢ ᱡᱟᱦᱟᱱᱟᱜ ᱠᱮᱥ ᱠᱟᱪᱷᱟᱹᱨᱤ ᱚᱱᱠᱟᱢ ᱯᱟᱲᱟᱣ ᱠᱟᱱᱟ, ᱟᱢ ᱯᱷᱨᱤ ᱞᱤᱜᱟᱞ ᱮᱰ ᱮᱢ ᱧᱟᱢᱮᱜᱼᱟ, ᱴᱷᱤᱠ ᱜᱮᱭᱟ᱾ ᱟᱫᱚ ᱱᱚᱣᱟ ᱠᱚᱫᱚ ᱥᱚᱨᱠᱟᱨ ᱥᱛᱚᱨ ᱛᱮᱦᱚᱸ ᱯᱨᱚᱪᱟᱨ ᱯᱨᱚᱥᱟᱨ ᱢᱟ ᱦᱩᱭᱩᱜ ᱠᱟᱱ ᱜᱮᱭᱟ, ᱞᱮᱠᱤᱱ ᱚᱠᱚᱭ ᱱᱟᱦᱟᱜ ᱩᱱᱟᱹᱜ ᱫᱷᱟᱹᱵᱤᱡ ᱟᱢ ᱪᱟᱞᱟᱜ ᱠᱟᱱ ᱫᱚᱢ, ᱤᱦᱟᱸ ᱡᱟ ᱣᱟᱦᱟᱸ ᱡᱟ, ᱵᱟᱨ ᱫᱷᱟᱣ ᱫᱟᱹᱲ ᱞᱮᱠᱷᱟᱱ ᱜᱮ ᱵᱟᱝ ᱜᱟᱱᱚᱜᱼᱟ᱾ ᱮᱱᱠᱷᱟᱱ ᱫᱚ ᱟᱨᱚ ᱯᱨᱟᱭᱵᱷᱮᱴ ᱩᱠᱤᱞ ᱠᱚᱢ ᱥᱟᱵ ᱠᱚᱛᱮᱢ ᱟᱫᱚ ᱠᱮᱥ ᱠᱚᱦᱚᱸ ᱚᱸᱰᱮ ᱠᱷᱚᱱ ᱜᱮ ᱟᱫᱚᱢ ᱞᱟᱸᱜᱟ ᱞᱮᱱᱠᱷᱟᱱ ᱵᱟᱢ ᱪᱟᱞᱟᱜᱼᱟ᱾ ᱚᱱᱟᱛᱤᱧ ᱞᱟᱹᱭᱟ, ᱵᱟᱹᱭ ᱵᱟᱹᱭ ᱛᱮ ᱟᱫᱚ ᱱᱤᱡᱮ ᱦᱚᱸ ᱤᱪᱪᱷᱟᱹ ᱢᱮᱱᱟᱜᱼᱟ ᱡᱮ ᱵᱟᱝ ᱡᱚᱛᱚ ᱦᱚᱲ ᱯᱷᱨᱤ ᱞᱤᱜᱟᱞ ᱤᱭᱟᱹ ᱨᱮᱭᱟᱜ, ᱮᱢ ᱨᱮᱭᱟᱜ, ᱥᱟᱶᱛᱮ ᱟᱯᱮ ᱦᱚᱸ ᱤᱪᱪᱷᱟᱹ ᱫᱚᱦᱚᱭ ᱛᱟᱵᱚ ᱯᱮ, ᱡᱟᱦᱟᱸ ᱛᱤᱱᱟᱹᱜ ᱦᱚᱲ ᱟᱵᱚ ᱥᱚᱢᱟᱡᱽ ᱨᱮᱱ ᱜᱮ ᱵᱟᱲᱟᱭ ᱦᱚᱲ ᱢᱮᱱᱟᱜ ᱠᱚᱣᱟ, ᱩᱱᱠᱩ ᱴᱷᱮᱱ ᱦᱚᱸ ᱚᱲᱟᱜ ᱫᱷᱟᱹᱵᱤᱡ ᱜᱮ ᱡᱚᱛᱚ ᱦᱮᱡ ᱠᱟᱛᱮ ᱡᱤᱱᱤᱥ ᱮ ᱞᱟᱹᱭ ᱟᱢᱟ, ᱚᱱᱠᱟᱱ ᱠᱟᱛᱷᱟ ᱫᱚ ᱵᱟᱝᱟ᱾ ᱱᱤᱡᱮᱛᱮ ᱟᱡ ᱚᱲᱟᱜ ᱦᱚᱸ ᱥᱮᱱ ᱠᱟᱛᱮ ᱵᱟᱲᱟᱭ ᱨᱮᱭᱟᱜ ᱵᱚ ᱪᱮᱥᱴᱟᱭ ᱢᱟ᱾ ᱵᱟᱨ ᱛᱚᱨᱟ ᱛᱮ ᱥᱟᱨᱵᱷᱤᱥ ᱢᱟᱱᱮ ᱤᱪᱪᱷᱟᱹ ᱛᱟᱦᱮᱱᱟ, ᱛᱚᱵᱮ ᱮᱱᱟᱜ ᱜᱮ ᱥᱟᱠᱥᱮᱥ ᱦᱩᱭᱩᱜᱼᱟ᱾ ᱚᱱᱟᱜᱮ ᱱᱤᱭᱟᱹ ᱠᱚᱜᱮ ᱞᱟᱹᱭ ᱠᱟᱛᱮ, ᱟᱨ ᱫᱚᱥᱟᱨ ᱠᱟᱛᱷᱟ ᱫᱚ ᱱᱤᱭᱟᱹ ᱠᱟᱱᱟ ᱡᱮ ᱦᱮᱞᱛᱷ ᱵᱚᱦᱩᱛ ᱢᱟᱨᱟᱝ ᱡᱤᱵᱚᱱ ᱨᱮ ᱟᱵᱚᱣᱟᱜ ᱤᱭᱟᱹ, ᱥᱚᱢᱚᱥᱥᱟ ᱠᱟᱱᱟ, ᱴᱷᱤᱠ ᱜᱮᱭᱟ᱾ ᱟᱵᱚ ᱢᱮᱠᱥᱤᱢᱟᱢ ᱦᱚᱲ ᱨᱩᱣᱟᱹ ᱦᱟᱹᱥᱩ ᱵᱚ ᱦᱩᱭ ᱞᱮᱠᱷᱟᱱ ᱢᱮᱠᱥᱤᱢᱟᱢ ᱦᱚᱲ ᱢᱚᱨᱴᱮᱞᱤᱴᱤ ᱨᱮᱴ ᱡᱟᱦᱟᱸ ᱠᱚ ᱞᱟᱹᱭᱟ ᱢᱨᱤᱛᱭᱩ ᱫᱟᱨ, ᱧᱮᱞ ᱞᱮᱠᱷᱟᱱᱮᱢ ᱟᱹᱫᱤᱵᱟᱹᱥᱤ ᱢᱮ ᱠᱭᱚ ᱡᱟᱫᱟ ᱵᱷᱨᱟᱢ ᱢᱮᱱᱟᱜᱼᱟ ᱟᱵᱚᱣᱟᱜ, ᱟᱹᱰᱤᱜᱟᱱ ᱢᱮᱱᱟᱜ, ᱟᱸᱫᱷᱟ ᱯᱟᱹᱛᱭᱟᱹᱣ ᱦᱚᱸ ᱢᱮᱱᱟᱜ ᱛᱟᱵᱚᱱᱟ, ᱴᱷᱤᱠ ᱜᱮᱭᱟ᱾ ᱵᱮᱠᱟᱨ ᱵᱮᱠᱟᱨ ᱡᱤᱱᱤᱥ ᱛᱮ ᱟᱢ ᱡᱟᱦᱟᱸ ᱵᱟᱨᱭᱟ ᱨᱟᱱ ᱛᱮᱢ ᱵᱮᱥᱚᱜᱼᱟ, ᱚᱱᱟ ᱨᱮᱦᱚᱸ ᱰᱚᱠᱴᱚᱨ ᱚᱲᱟᱜ ᱜᱮ ᱵᱟᱢ ᱥᱮᱱᱚᱜ ᱠᱟᱱᱟ᱾ ᱟᱫᱚᱧ ᱞᱟᱹᱭᱟ, ᱟᱵᱚᱣᱟᱜ ᱯᱚᱨᱚᱢᱯᱚᱨᱟ ᱨᱤᱛᱤ ᱨᱮᱣᱟᱡᱽ ᱦᱤᱥᱟᱹᱵ ᱛᱮ ᱡᱟᱦᱟᱸ ᱵᱚᱸᱜᱟ ᱵᱩᱨᱩ ᱢᱮᱱᱟᱜ ᱜᱮᱭᱟ, ᱚᱱᱟ ᱦᱚᱸ ᱠᱚᱨᱟᱣ ᱯᱮ᱾ ᱤᱧ ᱫᱚ ᱚᱱᱛᱮ ᱫᱚ ᱵᱟᱹᱧ ᱢᱟᱱᱟᱭᱮᱫ ᱯᱮ, ᱞᱮᱠᱤᱱ ᱰᱚᱠᱴᱚᱨ ᱴᱷᱮᱱ ᱦᱚᱸ ᱫᱮᱠᱷᱟᱜ ᱯᱮ᱾ ᱟᱨ ᱚᱱᱟ ᱦᱚᱸ ᱚᱱᱟ ᱥᱴᱮᱡᱽ ᱪᱟᱵᱟ ᱠᱟᱛᱮᱢ ᱞᱟᱹᱭᱟ, ᱭᱟ ᱟᱫᱚ ᱵᱟᱭ ᱵᱟᱧᱪᱟᱣ ᱞᱮᱱᱟ, ᱜᱚᱡ ᱮᱱᱟᱭ, ᱮᱱᱠᱷᱟᱱ ᱫᱚ ᱟᱢ ᱥᱟᱭᱤᱰ ᱮᱴᱟᱜ ᱡᱟᱹᱛᱟᱜ ᱛᱚ ᱟᱠᱚᱣᱟᱜ ᱮᱠᱴᱤᱵᱷᱱᱮᱥ ᱢᱮᱱᱟᱜᱼᱟ᱾ ᱢᱤᱫ ᱦᱚᱲᱮ ᱫᱟᱞ ᱠᱮᱫᱮ ᱠᱷᱟᱱ 10 ᱡᱚᱱᱮ ᱦᱮᱡ ᱮᱱᱟ᱾ ᱚᱠᱟ ᱠᱷᱚᱱ ᱩᱱᱤᱭᱟᱜ ᱵᱚᱛᱚᱨ ᱛᱟᱦᱮᱱ ᱛᱟᱭᱟ? ᱚᱱᱟ ᱦᱩᱭᱱᱟ᱾ ᱫᱚᱥᱨᱟ ᱦᱩᱭᱱᱟ ᱱᱤᱛᱚᱜ ᱡᱚᱞ ᱡᱚᱝᱜᱚᱞ ᱡᱷᱟᱲᱮ, ᱢᱟᱱᱮ ᱟᱵᱚ ᱫᱚ ᱪᱮᱫ ᱞᱤᱧ ᱞᱟᱹᱭᱟ, ᱡᱚᱝᱜᱚᱞ ᱨᱮ ᱛᱟᱦᱮᱸ ᱦᱚᱲ ᱥᱮ, ᱵᱤᱨ ᱵᱩᱨᱩ ᱨᱮᱜᱮ ᱵᱚ ᱛᱟᱦᱮᱱᱟ, ᱦᱟᱹᱛᱤ ᱠᱚ ᱦᱤᱡᱩᱜᱼᱟ᱾ ᱢᱮᱱᱠᱷᱟᱱ ᱤᱱᱟᱹᱜᱮ ᱩᱰᱤᱥᱟ ᱜᱚᱨᱢᱮᱱᱴ ᱧᱮᱞ ᱯᱮ, ᱱᱩᱠᱩ ᱚᱯᱷᱤᱥᱟᱨ ᱴᱷᱮᱱ ᱠᱮᱥ ᱟᱠᱟᱫ ᱡᱮ ᱵᱟᱝ ᱛᱩᱢ ᱞᱳᱜ ᱥᱟᱞᱟ ᱦᱟᱹᱛᱤ ᱠᱚ ᱠᱚᱱᱴᱨᱳᱞ ᱠᱭᱚᱸ ᱱᱟᱦᱤᱸ ᱠᱟᱨ ᱯᱟ ᱨᱟᱦᱟ, ᱠᱤᱥ ᱪᱤᱡᱽ ᱠᱟ ᱛᱩᱢᱠᱚ ᱵᱮᱛᱚᱱ ᱫᱮᱸᱜᱮ? ᱞᱮᱠᱤᱱ ᱟᱵᱚᱨᱮᱱ ᱦᱚᱲ ᱫᱚ ᱫᱤᱱ ᱠᱚ ᱜᱩᱡᱩᱜ ᱠᱟᱱᱟ, ᱚᱠᱚᱭᱟᱜ ᱦᱩᱲᱩ ᱠᱚ ᱞᱮᱵᱮᱫ ᱤᱫᱤᱭᱮᱫᱼᱟ, ᱚᱠᱚᱭᱟᱜ ᱚᱲᱟᱜ ᱮ ᱵᱚᱞᱚᱱ ᱠᱟᱱ ᱨᱮᱦᱚᱸ ᱪᱮᱫ ᱠᱟᱨᱣᱟᱭ ᱦᱚᱸ ᱵᱟᱝ ᱯᱨᱚᱥᱟᱥᱚᱱᱤᱠ ᱪᱮᱛᱟᱱ ᱨᱮᱫᱚ᱾ ᱟᱫᱚ ᱱᱚᱣᱟ ᱛᱮᱜᱮ ᱟᱵᱚᱨᱮᱱ ᱵᱤᱫᱷᱟᱭᱚᱠ ᱮᱢᱮᱞᱮ ᱠᱚ ᱢᱮᱱ ᱫᱚᱨᱠᱟᱨ ᱠᱟᱱᱟ, ᱩᱱᱠᱩ ᱚᱯᱷᱤᱥᱟᱨ ᱪᱮᱛᱟᱱ ᱨᱮ ᱠᱟᱨᱣᱟᱭ ᱪᱮᱫᱟᱜ ᱵᱟᱭ ᱦᱩᱭᱩᱜ ᱠᱟᱱᱟ? ᱦᱟᱱᱮ ᱡᱟᱦᱟᱸ ᱠᱚᱨᱮ ᱛᱟᱨ ᱟᱬᱜᱚ ᱠᱟᱱᱟ, ᱩᱱᱠᱩ ᱥᱟᱞᱟᱜ ᱢᱟ ᱵᱟᱨᱥᱤᱧ ᱜᱟᱱ ᱫᱚ ᱧᱩᱛ ᱨᱮᱜᱮ ᱛᱟᱦᱮᱱ ᱢᱮ᱾ ᱦᱟᱹᱛᱤ ᱦᱮᱡ ᱮᱱᱠᱷᱟᱱ ᱵᱟᱹᱵᱩ ᱤᱞᱮᱠᱴᱨᱤᱥᱤᱴᱤ ᱫᱚ ᱵᱟᱭ ᱦᱤᱡᱩᱜᱼᱟ᱾ ᱱᱚᱜᱼᱚ ᱱᱚᱣᱟ ᱠᱚᱫᱚ ᱟᱵᱚᱣᱟᱜ ᱠᱚᱢᱡᱩᱨᱤ ᱠᱟᱱᱟ᱾ ᱚᱱᱟᱛᱤᱧ ᱞᱟᱹᱭᱟ, ᱱᱚᱝᱠᱟ ᱜᱮ ᱟᱯᱮ ᱯᱮ ᱦᱤᱡᱩᱜ ᱠᱟᱱ ᱟᱨ ᱡᱟᱦᱟᱸ ᱛᱤᱥᱚᱜ ᱵᱟᱭᱴᱷᱟᱠ ᱠᱚ ᱦᱩᱭᱩᱜ ᱠᱟᱱ, ᱚᱱᱠᱟ ᱜᱮ ᱡᱮᱛᱮ ᱠᱚ ᱞᱟᱹᱭ ᱟᱠᱚ ᱯᱮ᱾ ᱟᱨ ᱦᱮᱡ ᱞᱮᱱᱠᱷᱟᱱ ᱯᱮ ᱡᱮᱢᱚᱱ ᱱᱚᱰᱮ ᱠᱷᱚᱱ ᱵᱟᱨ ᱠᱟᱛᱷᱟ ᱪᱮᱫ ᱠᱟᱛᱮᱢ ᱪᱟᱞᱟᱜ ᱠᱟᱱ, ᱦᱚᱲ ᱦᱚᱸ ᱟᱡ ᱛᱮᱜᱮ ᱦᱤᱡᱩᱜᱼᱟ᱾ ᱴᱷᱤᱠ ᱜᱮᱭᱟ, ᱥᱟᱞᱟ ᱦᱟᱢ ᱣᱟᱦᱟᱸ ᱡᱟᱭᱮᱜᱟ ᱛᱚ ᱢᱮᱨᱮ ᱯᱟᱥ 10 ᱡᱚᱱ ᱟᱫᱢᱤ ᱟᱭᱮᱜᱟ ᱠᱷᱟᱲᱟ ᱦᱳᱱᱮ ᱠᱮ ᱞᱤᱭᱮ᱾ ᱮᱠᱡᱩᱴ ᱛᱟᱦᱮᱱ ᱠᱷᱟᱱ ᱫᱚ ᱱᱤᱛᱚᱜ ᱪᱮᱫ ᱱᱚᱣᱟ ᱥᱚᱨᱟᱥᱴᱨᱚ ᱱᱚᱰᱮ ᱤᱭᱟᱹ ᱪᱟᱞᱟᱜ ᱠᱟᱱᱟ, 31 ᱞᱟᱠᱷ, 30 ᱞᱟᱠᱷ ᱛᱮ ᱱᱚᱣᱟ ᱠᱚ ᱱᱤᱞᱟᱢᱤ ᱠᱟᱜ᱾ ᱠᱤᱥ ᱞᱤᱭᱮ ᱟᱹᱫᱤᱵᱟᱹᱥᱤ ᱮᱞᱟᱠᱟ ᱢᱮ 30 ᱞᱟᱠᱷ ᱢᱮ ᱦᱟᱢ ᱞᱳᱜ ᱱᱤᱞᱟᱢ ᱦᱳᱱᱮ ᱫᱮᱸᱜᱮ? ᱱᱚᱰᱮ ᱚᱠᱚᱭᱟᱜ ᱱᱩᱠᱥᱟᱱ ᱦᱩᱭᱩᱜ ᱠᱟᱱᱟ? ᱟᱵᱚᱣᱟᱜ ᱱᱩᱠᱥᱟᱱ ᱦᱩᱭᱩᱜ ᱠᱟᱱᱟ᱾ ᱟᱵᱚ ᱞᱩᱜᱽᱲᱤ ᱵᱚ ᱦᱟᱛᱟᱣᱟ, ᱡᱟᱦᱟᱸ ᱱᱚᱰᱮ 200 ᱴᱟᱠᱟ ᱛᱮᱢ ᱦᱟᱛᱟᱣ ᱛᱟᱦᱮᱸ, ᱱᱤᱛᱚᱜ 300 ᱴᱟᱠᱟ ᱠᱚ ᱦᱟᱛᱟᱣᱟ᱾ ᱟᱵᱚᱨᱮᱱ ᱡᱚᱱᱯᱨᱚᱛᱤᱱᱤᱫᱷᱤ ᱪᱮᱫᱟᱜ ᱪᱮᱛᱟᱱ ᱨᱮ ᱵᱟᱠᱚ ᱨᱚᱲᱮᱜᱼᱟ? ᱦᱮᱸ, ᱭᱮ ᱥᱚᱵ᱾ ᱟᱨ ᱱᱚᱰᱮ ᱟᱹᱫᱤᱵᱟᱹᱥᱤ ᱠᱚ ᱪᱮᱫᱟᱜ ᱵᱟᱠᱚ ᱧᱟᱢᱮᱫ? ᱫᱤᱱ ᱜᱮ ᱥᱟᱞᱟ ᱫᱤᱠᱩ ᱜᱮ, ᱟᱵᱚᱣᱟᱜ ᱯᱩᱭᱥᱟᱹ ᱵᱟᱹᱱᱩᱜ ᱛᱟᱵᱚᱱᱟ, ᱦᱟᱢ ᱞᱳᱜ ᱠᱟᱦᱟᱸ ᱡᱟᱭᱮᱸᱜᱮ? 30 ᱞᱟᱠᱷ ᱨᱩᱯᱮ ᱫᱮ ᱯᱟᱭᱮᱸᱜᱮ ᱠᱤᱥᱤ ᱠᱚ? ᱵᱚᱞᱤ ᱰᱟᱠᱱᱮ ᱡᱟᱭᱮᱸᱜᱮ? ᱚᱱᱮ ᱚᱱᱟ ᱠᱚ ᱠᱟᱛᱷᱟ ᱠᱟᱱᱟ᱾ ᱟᱵᱚ ᱪᱮᱸᱜᱟᱜ ᱠᱷᱟᱱ ᱵᱚ ᱡᱚᱛᱚᱣᱟᱜ ᱵᱚ ᱫᱟᱲᱮᱭᱟᱜᱼᱟ, ᱵᱟᱠᱷᱟᱱ ᱦᱟᱯᱮᱱ ᱠᱟᱱ ᱫᱤᱱ ᱨᱮ 2026 ᱨᱮ ᱰᱤᱞᱤᱢᱤᱴᱮᱥᱚᱱ ᱦᱩᱭᱩᱜᱼᱟ, 2024-25 ᱨᱮ ᱡᱚᱱᱜᱚᱱᱱᱟ ᱦᱩᱭᱩᱜᱼᱟ, ᱢᱟᱱᱮ ᱞᱳᱠᱥᱚᱵᱷᱟ ᱤᱞᱮᱠᱥᱚᱱ ᱯᱚᱨᱮ, ᱥᱚᱨᱤ, ᱦᱳᱭ, ᱞᱳᱠᱥᱚᱵᱷᱟ ᱯᱚᱨᱮ ᱡᱚᱱᱜᱚᱱᱱᱟ ᱦᱩᱭᱩᱜᱼᱟ᱾ ᱚᱱᱟ ᱡᱚᱱᱜᱚᱱᱱᱟ ᱨᱮ ᱟᱵᱚ ᱡᱷᱟᱲᱠᱷᱚᱸᱰ ᱨᱮ ᱢᱟᱛᱨᱚ 15% ᱜᱮ ᱟᱵᱚ ᱟᱹᱫᱤᱵᱟᱹᱥᱤ ᱵᱚ ᱵᱟᱧᱪᱟᱜ ᱠᱟᱱᱟ ᱡᱚᱛᱚ ᱢᱮᱥᱟ ᱠᱟᱛᱮ᱾ ᱱᱤᱛᱚᱜ ᱡᱟᱦᱟᱸ ᱨᱮ 28ᱴᱤ ᱥᱤᱴ ᱢᱮᱱᱟᱜ ᱛᱟᱵᱚᱱᱟ ᱥᱮ, ᱞᱟᱹᱭ ᱟᱵᱚ 28ᱴᱤ ᱵᱚ ᱵᱷᱮᱡᱟᱭᱮᱫ ᱠᱚᱣᱟ, 26 ᱨᱮ ᱰᱤᱞᱤᱢᱤᱴᱮᱥᱚᱱ ᱦᱩᱭ ᱞᱮᱱᱠᱷᱟᱱ ᱩᱱᱠᱩ ᱠᱚ ᱵᱤᱥᱩᱜᱼᱟ᱾ 130ᱴᱤ ᱥᱮ 150ᱴᱤ ᱥᱤᱴ ᱵᱮᱱᱟᱜ ᱨᱮᱦᱚᱸ 20-30ᱴᱤ ᱜᱮ ᱮᱢᱮᱞᱮ ᱠᱚ ᱛᱟᱦᱮᱱ ᱛᱟᱢᱟ, ᱚᱸᱰᱮ ᱥᱚᱨᱠᱟᱨᱮᱢ ᱵᱮᱱᱟᱣ ᱫᱟᱲᱮᱭᱟᱜᱼᱟ? ᱪᱮᱫ ᱦᱚᱸ ᱵᱟᱭ ᱦᱩᱭᱩᱜᱼᱟ᱾ ᱩᱱ ᱡᱚᱠᱷᱟ ᱢᱟ ᱟᱨᱦᱚᱸ ᱟᱵᱚᱣᱟᱜ ᱥᱛᱷᱤᱛᱤ ᱟᱹᱰᱤ ᱠᱷᱟᱨᱟᱯᱚᱜᱼᱟ᱾ ᱚᱱᱟᱛᱤᱧ ᱞᱟᱹᱭᱟ, ᱱᱤᱛᱚᱜ ᱠᱷᱚᱱ ᱟᱵᱚ ᱡᱟᱜᱽᱨᱩᱠ, ᱱᱚᱣᱟ ᱰᱤᱞᱤᱢᱤᱴᱮᱥᱚᱱ ᱫᱚ ᱡᱮᱢᱚᱱ ᱟᱵᱚ ᱡᱷᱟᱲᱠᱷᱚᱸᱰ ᱨᱮ 2000 ᱥᱟᱞ ᱨᱮ ᱟᱞᱟᱜᱽ ᱞᱮᱱᱟ ᱥᱮ, ᱚᱱᱟ ᱥᱟᱶᱛᱮ ᱩᱛᱛᱚᱨᱟᱠᱷᱚᱸᱰ ᱟᱨ ᱪᱷᱚᱛᱛᱤᱥᱜᱚᱲ ᱦᱚᱸ ᱵᱮᱱᱟᱣ ᱞᱮᱱᱟ, ᱴᱷᱤᱠ? ᱪᱷᱚᱛᱛᱤᱥᱜᱚᱲ ᱩᱛᱛᱚᱨᱟᱠᱷᱚᱸᱰ ᱨᱮ ᱰᱤᱞᱤᱢᱤᱴᱮᱥᱚᱱ ᱦᱩᱭᱱᱟ, ᱱᱚᱣᱟ ᱢᱟᱲᱟᱝ ᱡᱟᱦᱟᱸ ᱯᱚᱨᱤᱥᱤᱢᱟᱱ ᱦᱩᱭᱱᱟ, ᱞᱮᱠᱤᱱ ᱡᱷᱟᱲᱠᱷᱚᱸᱰ ᱨᱮ ᱪᱮᱫᱟᱜ ᱵᱟᱝ ᱦᱩᱭ ᱞᱮᱱᱟ? ᱚᱱᱟ ᱨᱮᱭᱟᱜ ᱩᱯᱟᱹᱭ ᱢᱮᱱᱟᱜᱼᱟ, ᱥᱚᱝᱵᱤᱫᱷᱟᱱ ᱥᱚᱝᱥᱳᱫᱷᱚᱱ ᱠᱷᱟᱹᱛᱤᱨ ᱛᱮ ᱱᱚᱰᱮ ᱟᱵᱚᱣᱟᱜ ᱰᱤᱞᱤᱢᱤᱴᱮᱥᱚᱱ ᱵᱟᱝ ᱦᱩᱭ ᱞᱮᱱᱟ᱾ ᱟᱫᱚ ᱡᱩᱫᱤ ᱱᱚᱝᱠᱟ ᱜᱮ ᱱᱟᱜ ᱟᱵᱚ ᱡᱩᱫᱤ ᱡᱟᱜᱽᱨᱩᱠ ᱵᱟᱵᱚ ᱛᱟᱦᱮᱱ ᱠᱷᱟᱱ, ᱵᱟᱵᱚ ᱯᱨᱚᱴᱮᱥᱴᱟ, ᱮᱱᱠᱷᱟᱱ ᱪᱮᱫ? ᱥᱚᱝᱵᱤᱫᱷᱟᱱ ᱥᱚᱝᱥᱳᱫᱷᱚᱱ ᱵᱟᱠᱚ ᱥᱚᱝᱥᱳᱫᱷᱚᱱ ᱠᱷᱟᱱ, ᱰᱤᱞᱤᱢᱤᱴᱮᱥᱚᱱ ᱦᱩᱭᱩᱜᱼᱟ, ᱯᱚᱨᱤᱥᱤᱢᱟᱱ ᱦᱩᱭᱩᱜᱼᱟ, ᱮᱱᱠᱷᱟᱱ ᱫᱚ ᱟᱵᱚ ᱫᱚ ᱢᱤᱫ ᱫᱤᱥᱚᱢ ᱛᱮᱵᱚ ᱪᱟᱵᱟᱜ ᱠᱟᱱ ᱜᱮᱭᱟ ᱱᱟᱜ᱾ ᱚᱱᱟ ᱛᱮᱜᱮ ᱡᱟᱜᱽᱨᱩᱠ ᱫᱚᱨᱠᱟᱨ, ᱛᱚᱵᱮ ᱡᱮ ᱠᱚ ᱦᱩᱭᱩᱜᱼᱟ, ᱵᱟᱠᱷᱟᱱ ᱫᱚ ᱢᱩᱥᱠᱤᱞ ᱜᱮᱭᱟ᱾ ᱟᱨ ᱛᱮᱦᱮᱧ ᱠᱟᱹᱴᱤᱡ, ᱟᱨ ᱚᱱᱟᱜᱤᱧ ᱞᱟᱹᱭᱟ, ᱟᱨ ᱥᱟᱦᱚᱥ ᱦᱚᱸ ᱫᱚᱦᱚᱭ ᱛᱟᱵᱚ ᱯᱮ, ᱡᱟᱦᱟᱸ ᱨᱮᱜᱮ ᱡᱟᱦᱟᱸ ᱨᱮ ᱡᱮᱢᱚᱱ ᱵᱞᱚᱠ ᱦᱚᱸᱯᱮ ᱪᱟᱞᱟᱜᱼᱟ, ᱢᱤᱫ ᱫᱷᱟᱣ ᱞᱟᱹᱭ ᱜᱚᱫ ᱠᱟᱜ ᱱᱟᱦᱤ ᱦᱳᱜᱟ, ᱛᱚ ᱱᱤᱱᱟᱹᱜ ᱥᱟᱣᱟᱞ ᱠᱟᱨᱱᱮ ᱠᱟ, ᱢᱟᱱᱮ ᱤᱱᱟᱹᱜ ᱫᱚ ᱯᱟᱣᱟᱨ ᱫᱚᱦᱚᱭ ᱯᱮ, ᱠᱭᱩᱸ ᱱᱟᱦᱤ ᱦᱳᱜᱟ ᱵᱷᱟᱭᱭᱟ? ᱟᱯᱠᱳ ᱛᱚ ᱭᱟᱦᱟᱸ ᱠᱟᱢ ᱠᱟᱨᱱᱮ ᱠᱮ ᱞᱤᱭᱮ ᱨᱟᱠᱷᱟ ᱜᱟᱭᱟ ᱦᱟᱭ, ᱠᱭᱩᱸ ᱱᱟᱦᱤ ᱦᱳᱜᱟ? ᱠᱭᱟ ᱠᱟᱢᱤ ᱦᱟᱭ? ᱟᱢ ᱡᱟᱦᱟᱱ ᱡᱤᱱᱤᱥ ᱜᱮᱢ ᱦᱮᱡ ᱟᱠᱟᱱ, ᱠᱷᱚᱛᱤᱭᱟᱱ ᱪᱟᱲᱟᱢ ᱦᱮᱡ ᱟᱠᱟᱱ ᱪᱮ ᱵᱟᱝ ᱡᱟᱦᱟᱱᱟᱜ ᱡᱤᱱᱤᱥ ᱮᱢ ᱦᱮᱡ ᱟᱠᱟᱱ, ᱪᱮᱫᱟᱜ ᱵᱟᱝ ᱦᱩᱭᱩᱜᱼᱟ? ᱩᱱᱤ ᱵᱟᱭ ᱮᱢᱟᱢᱟ, ᱥᱤ ᱳ ᱦᱟᱲᱟᱢ ᱴᱷᱮᱱ ᱪᱟᱞᱟᱜ ᱢᱮ, ᱵᱤ ᱰᱤ ᱳ ᱦᱟᱲᱟᱢ ᱴᱷᱮᱱ ᱪᱟᱞᱟᱜ ᱢᱮ, ᱦᱟᱢᱠᱳ ᱢᱤᱞᱮᱜᱟ ᱱᱟᱦᱤ ᱢᱤᱞᱮᱜᱟ ᱛᱚ ᱠᱭᱩᱸ ᱱᱟᱦᱤ ᱢᱤᱞᱮᱜᱟ, ᱦᱟᱢᱠᱳ ᱨᱤᱡᱚᱱ ᱵᱟᱛᱟᱭᱭᱮ᱾ ᱦᱮᱸ, ᱚᱱᱟ ᱛᱮᱜᱮ ᱢᱤᱫ ᱫᱤᱱ ᱱᱚᱰᱮ ᱵᱤ ᱰᱤ ᱳ ᱥᱤ ᱳ ᱢᱤᱴᱤᱝ ᱛᱟᱦᱮᱸ ᱠᱟᱱᱟ, ᱩᱱ ᱡᱚᱠᱷᱚᱱ ᱤᱧ ᱦᱮᱡ ᱞᱮᱱ ᱛᱤᱧ ᱢᱮᱛᱟᱫᱮ ᱛᱟᱦᱮᱱ, ᱵᱤᱫᱷᱟᱭᱚᱠ ᱠᱚ ᱛᱟᱦᱮᱸ ᱠᱟᱱᱟ, ᱵᱤᱫᱷᱟᱭᱚᱠ ᱥᱟᱢᱟᱝ ᱨᱮᱜᱮ ᱱᱩᱠᱩᱧ ᱢᱮᱛᱟ ᱠᱚ ᱛᱟᱦᱮᱸ, ᱦᱟᱢ ᱞᱳᱜ ᱠᱳ ᱡᱟᱵ डीसी ऑफिस में हम लोग को सब जगह रिसीविंग मिलता है, आप कुछ भी दीजिए तो रिसीविंग मिलता है, आप यहाँ हमको रिसीविंग क्यों नहीं मिलता ब्लॉक से? तो इन लोग को ले ला, ठीक है, आप कुछ भी जमा करेंगे तो रिसीविंग देंगे, अच्छी बात है, रिसीविंग दीजिए। ᱨᱤᱥᱤᱵᱷᱤᱝ ᱮᱢᱟ ᱠᱷᱟᱱ ᱜᱮ ᱟᱡᱟᱜ ᱡᱤᱢᱢᱮᱫᱟᱨᱤ ᱯᱟᱲᱟᱣ ᱟᱫᱮᱭᱟ, ᱟᱡ ᱪᱮᱛᱟᱱ ᱨᱮ ᱵᱷᱟᱨ ᱦᱩᱭᱱᱟ ᱡᱮ ᱵᱟᱝ ᱱᱩᱭᱟᱜ ᱠᱟᱹᱢᱤ ᱦᱩᱭᱩᱜ ᱛᱤᱧᱟ᱾ ᱟᱨ ᱨᱤᱥᱤᱵᱷᱤᱝ ᱵᱟᱢ ᱧᱟᱢᱮ, ᱟᱢ ᱫᱚ ᱪᱮᱫ ᱮᱢ ᱮᱢ ᱟᱠᱟᱫᱮᱭᱟ, ᱵᱟᱢ ᱮᱢ ᱟᱠᱟᱫᱮᱭᱟ, ᱪᱮᱫ ᱜᱮᱨᱮᱱᱴᱤ ᱢᱮᱱᱟᱜᱼᱟ ᱩᱱᱤ ᱟᱢᱮ ᱠᱟᱹᱢᱤ ᱛᱟᱢᱟ? ᱚᱱᱟ ᱛᱮᱜᱮᱧ ᱞᱟᱹᱭ ᱟᱯᱮ ᱠᱟᱱ, ᱱᱤᱛᱚᱜᱟᱜ ᱡᱤᱵᱚᱱ ᱨᱮᱫᱚ ᱵᱟᱢ ᱧᱮᱞ ᱟᱠᱟᱫ ᱠᱚᱣᱟᱢ, ᱮᱠ ᱛᱚ ᱟᱢᱟᱜ ᱠᱟᱹᱢᱤ ᱯᱮ ᱛᱟᱨᱟ ᱠᱟᱛᱮ ᱵᱮᱱᱟᱜ ᱠᱟᱱᱟ ᱱᱤᱛᱚᱜ᱾ ᱭᱟ ᱛᱚ ᱟᱢ ᱴᱷᱮᱱ ᱡᱩᱫᱤ ᱮᱡᱩᱠᱮᱥᱚᱱ ᱢᱮᱱᱟᱜᱼᱟ, ᱮᱱᱠᱷᱟᱱ ᱟᱢᱟᱜ ᱠᱟᱹᱢᱤ ᱵᱮᱱᱟᱜᱼᱟ, ᱟᱜᱟᱨ ᱟᱢ ᱴᱷᱮᱱ ᱯᱟᱣᱟᱨ ᱢᱮᱱᱟᱜᱼᱟ, ᱮᱱᱠᱷᱟᱱ ᱟᱢᱟᱜ ᱠᱟᱹᱢᱤ ᱵᱮᱱᱟᱜᱼᱟ, ᱟᱢ ᱴᱷᱮᱱ ᱟᱜᱟᱨ ᱢᱟᱱᱤ ᱢᱮᱱᱟᱜᱼᱟ, ᱮᱱᱠᱷᱟᱱ ᱟᱢᱟᱜ ᱠᱟᱹᱢᱤ ᱵᱮᱱᱟᱜᱼᱟ᱾ ᱡᱩᱫᱤ ᱟᱢ ᱯᱩᱭᱥᱟᱹ ᱮᱢ ᱠᱟᱛᱮᱢ ᱠᱟᱹᱢᱤᱭᱟ, ᱡᱟᱦᱟᱸᱭᱟᱜ ᱯᱟᱣᱟᱨ ᱢᱮᱱᱟᱜᱼᱟ, ᱢᱤᱫ ᱫᱷᱟᱣ ᱦᱮᱞᱳ ᱞᱮᱠᱷᱟᱱ ᱜᱮ ᱠᱟᱹᱢᱤ ᱵᱮᱱᱟᱜ ᱮᱱ ᱛᱟᱭᱟ᱾ ᱟᱨ ᱡᱟᱦᱟᱸᱭ ᱮᱡᱩᱠᱮᱥᱚᱱ ᱢᱮᱱᱟᱜᱼᱟ, 10 ᱫᱷᱟᱣ ᱥᱚᱣᱟᱞ ᱞᱮᱠᱷᱟᱱ ᱩᱱᱤᱭᱟᱜ ᱠᱟᱹᱢᱤ ᱵᱮᱱᱟᱜᱼᱟ, ᱞᱮᱠᱤᱱ ᱨᱮᱸᱜᱮᱡ ᱦᱚᱲ ᱠᱚ ᱯᱮᱥᱟᱜ ᱠᱟᱱᱟ᱾ ᱪᱮᱫ ᱦᱚᱸ ᱵᱟᱢ ᱵᱟᱲᱟᱭᱟ, ᱢᱟᱱᱤ ᱦᱮ ᱱᱟ, ᱯᱟᱣᱟᱨ ᱦᱮ ᱱᱟ, ᱮᱡᱩᱠᱮᱥᱚᱱ ᱦᱮ, ᱪᱮᱫ ᱦᱚᱸ ᱵᱟᱹᱱᱩᱜ ᱛᱟᱢᱟ᱾ ᱟᱨ 10 ᱡᱟᱭᱜᱟ ᱫᱟᱹᱲ ᱢᱮ, ᱠᱟᱹᱢᱤ ᱦᱚᱸ ᱵᱟᱭ ᱵᱮᱱᱟᱜᱼᱟ᱾ ᱚᱱᱟ ᱛᱮᱜᱮ ᱱᱤᱭᱟᱹ ᱜᱮᱧ ᱢᱮᱛᱟ ᱯᱮ ᱛᱟᱵᱚᱱᱟ, ᱢᱤᱴᱤᱝ ᱠᱚᱫᱚ ᱮᱴᱮᱱᱰ ᱯᱮ, ᱟᱨ ᱡᱟᱦᱟᱸ ᱨᱮᱜᱮ ᱱᱚᱝᱠᱟᱱᱟᱜ ᱟᱵᱚᱣᱟᱜ ᱵᱮᱥ ᱵᱮᱥ ᱦᱚᱲ ᱠᱟᱞᱪᱟᱨ ᱠᱚ, ᱢᱟᱱᱮ ᱨᱟᱭᱤᱴ ᱪᱮ ᱵᱟᱝ ᱟᱵᱚᱣᱟᱜ ᱥᱚᱢᱟᱡᱽ ᱨᱮᱭᱟᱜ ᱠᱟᱛᱷᱟ ᱠᱚ ᱞᱟᱹᱭᱟ, ᱦᱤᱡᱩᱜ ᱛᱟᱵᱚ ᱯᱮ, ᱦᱤᱡᱩᱜ ᱱᱚᱝᱠᱟ ᱜᱮ᱾ ᱚᱱᱟ ᱦᱩᱭᱱᱟ᱾ ᱫᱚᱥᱟᱨ ᱦᱩᱭᱱᱟ, ᱡᱟᱦᱟᱸ ᱛᱤᱱᱟᱹᱜ ᱦᱚᱲ ᱱᱤᱭᱚᱢ ᱠᱟᱹᱱᱩᱱ ᱥᱮ ᱵᱟᱝ ᱟᱵᱚ ᱚᱫᱷᱤᱠᱟᱨ ᱵᱟᱲᱟᱭ ᱠᱟᱛᱮ ᱦᱚᱸ ᱵᱟᱝ ᱥᱮᱭᱟᱨ ᱥᱟᱱᱟ ᱵᱚᱱᱟ᱾ ᱪᱮᱫᱟᱜ? ᱦᱟᱹᱱᱤ ᱪᱮᱫᱟᱜ, ᱱᱟᱹᱭ ᱪᱮᱫᱟᱜ? ᱤᱧ ᱫᱚ ᱵᱟᱝᱟ, ᱤᱧ ᱫᱚ ᱵᱟᱥ ᱥᱴᱮᱱᱰ ᱦᱩᱭᱱᱟ, ᱵᱮᱝᱠ ᱦᱩᱭᱱᱟ, ᱨᱮᱞᱣᱮ ᱥᱴᱮᱥᱚᱱ ᱦᱩᱭᱱᱟ, ᱡᱟᱦᱟᱸ ᱨᱮᱜᱮ ᱜᱟᱞᱟᱛ ᱡᱤᱱᱤᱥ ᱡᱟᱦᱟᱸᱭ ᱯᱨᱚᱥᱟᱥᱚᱱ ᱚᱫᱷᱤᱠᱟᱨᱤ ᱧᱮᱞᱮᱫ ᱠᱚᱣᱟ, ᱤᱧ ᱫᱚ ᱥᱟᱱᱛᱤ ᱜᱮ ᱵᱟᱹᱧ ᱛᱟᱦᱮᱸ ᱫᱟᱲᱮᱭᱟᱜᱼᱟ᱾ ᱮᱱᱠᱷᱟᱱ ᱫᱚ ᱯᱟᱲᱦᱟᱣ ᱠᱟᱛᱮ ᱪᱮᱫ? ᱤᱧ ᱦᱚᱸ ᱚᱞ ᱢᱩᱨᱠᱷᱩ ᱥᱟᱞᱟᱜ ᱤᱭᱟᱹ ᱜᱤᱧ ᱛᱟᱦᱮᱸ ᱞᱮᱱᱠᱷᱟᱱ ᱪᱮᱫ ᱤᱧ ᱪᱤᱠᱟᱹ ᱠᱮᱭᱟ? ᱡᱩᱫᱤ ᱱᱤᱭᱟᱹ ᱯᱟᱲᱦᱟᱣ ᱠᱟᱛᱮ ᱡᱩᱫᱤ ᱤᱧ ᱥᱚᱢᱟᱡᱽ ᱨᱮᱱ ᱦᱚᱲ ᱵᱟᱹᱧ ᱵᱟᱧᱪᱟᱣ ᱫᱟᱲᱮᱭᱟᱜ ᱠᱚᱣᱟ, ᱥᱮ ᱩᱱᱠᱩᱣᱟᱜ ᱦᱚᱠ ᱟᱹᱭᱫᱟᱹᱨᱤ ᱵᱟᱹᱧ ᱮᱢ ᱫᱟᱲᱮᱭᱟᱜᱼᱟ, ᱛᱟᱦᱚᱞᱮ ᱤᱧ ᱯᱟᱲᱦᱟᱣ ᱠᱟᱛᱮ ᱪᱮᱫ? ᱡᱮᱢᱚᱱ ᱥᱤᱢᱯᱚᱞ ᱮᱠᱡᱟᱢᱯᱚᱞ, ᱪᱟᱠᱩᱞᱤᱭᱟᱹ ᱨᱮᱭᱟᱜ ᱢᱤᱫᱴᱟᱝ ᱮᱠᱡᱟᱢᱯᱚᱞ ᱤᱧ ᱮᱢᱟ ᱯᱮ ᱠᱟᱱᱟ᱾ ᱨᱤᱡᱟᱨᱵᱷᱮᱥᱚᱱ ᱴᱤᱠᱤᱴ ᱠᱟᱣᱩᱱᱴᱟᱨ, ᱴᱷᱤᱠ? ᱴᱤᱠᱤᱴ ᱠᱟᱣᱩᱱᱴᱟᱨ ᱨᱮ ᱢᱤᱫ ᱫᱤᱱ ᱨᱤᱡᱟᱨᱵᱷᱮᱥᱚᱱ ᱤᱧ ᱪᱟᱞᱟᱣ ᱠᱟᱱᱟ, ᱚᱸᱰᱮ ᱫᱟᱞᱟᱞ ᱠᱚ ᱛᱟᱦᱮᱱᱟ, ᱴᱷᱤᱠ ᱜᱮᱭᱟ? ᱩᱱᱠᱩ ᱞᱟᱹᱭᱟ ᱠᱚ, "ᱴᱤᱠᱤᱴ ᱫᱚᱨᱠᱟᱨ ᱛᱟᱢ ᱛᱟᱛᱠᱟᱞ᱾" ᱤᱧ ᱧᱮᱞᱮᱫ ᱠᱚ ᱢᱮᱠᱥᱤᱢᱟᱢ ᱚᱱᱟ ᱥᱟᱹᱭ ᱯᱩᱨᱥᱤ ᱨᱮ ᱟᱵᱚ ᱟᱹᱫᱤᱵᱟᱹᱥᱤ ᱠᱚ, ᱥᱟᱱᱛᱟᱲ ᱠᱚ ᱥᱮᱱ ᱟᱠᱟᱱᱟ, ᱟᱠᱚ ᱴᱤᱠᱤᱴ ᱠᱚ ᱞᱟᱭᱤᱱ ᱟᱠᱟᱱᱟ, ᱵᱟᱨᱭᱟ ᱯᱮᱭᱟ ᱫᱤᱠᱩ ᱢᱮᱱᱟᱜ ᱠᱚᱣᱟ᱾ ᱪᱮᱫ ᱠᱷᱟᱹᱛᱤᱨ ᱛᱮ? ᱨᱚᱜᱽᱵᱟᱡᱽ᱾ ᱪᱮᱫ ᱦᱚᱸ ᱵᱟᱝᱟ, ᱚᱱᱟ ᱞᱤᱜᱟᱞᱤ ᱫᱚ ᱵᱟᱹᱱᱩᱜ ᱟᱱᱟ, ᱤᱞᱤᱜᱟᱞ ᱜᱮ, ᱡᱚᱛᱚ ᱵᱟᱲᱟᱭ ᱜᱮᱭᱟ, गलत तरीके से हम काम कर रहे हैं। फिर भी मेरा रुतबा इसलिए है क्योंकि हम ᱪᱟᱨ ᱯᱩᱱ ᱦᱚᱲ ᱞᱮ ᱪᱟᱞᱟᱜᱼᱟ ᱢᱮᱱᱛᱮ CMC Vellore, ᱯᱩᱱ ᱦᱚᱲ ᱞᱮ ᱪᱟᱞᱟᱜᱼᱟ ᱢᱮᱱᱛᱮ 500 ᱴᱟᱠᱟ ᱠᱟᱛᱮ 2000 ᱴᱟᱠᱟ ᱞᱟᱜᱵᱮ᱾ ᱢᱤᱫ ᱦᱚᱲ ᱚᱸᱰᱮ ᱟᱵᱚ ᱦᱚᱲ ᱜᱮ, ᱥᱟᱱᱛᱟᱲ ᱦᱚᱲ ᱪᱟᱹᱠᱨᱤᱭᱟ, ᱩᱱᱤ ᱫᱟᱨᱟᱭ ᱛᱮ ᱜᱟᱞᱢᱟᱨᱟᱣ ᱦᱩᱭᱱᱟ, ᱢᱮᱛᱟᱭ, "ᱵᱚᱭᱦᱟ, ᱴᱤᱠᱤᱴ ᱠᱟᱜ ᱵᱤᱱ ᱥᱮ᱾" ᱩᱱᱤ ᱞᱟᱹᱭ ᱠᱮᱜᱼᱟ, "ᱤᱧ ᱫᱚ ᱵᱟᱝ ᱜᱟᱱᱚᱜᱼᱟ, ᱚᱱᱠᱟ ᱛᱮᱜᱮ ᱦᱤᱡᱩᱜ ᱯᱮ᱾" ᱴᱷᱤᱠ ᱜᱮᱭᱟ, ᱪᱟᱞᱟᱣ ᱮᱱᱟᱞᱤᱧ, ᱩᱱᱟᱹᱜ ᱦᱚᱨᱚᱵᱚᱨᱚᱧ ᱥᱮᱱ ᱮᱱᱟ, ᱮᱢ 2000 ᱴᱟᱠᱟ ᱠᱚ ᱦᱟᱛᱟᱣ ᱠᱮᱜᱼᱟ᱾ ᱤᱱ ᱦᱤᱞᱳᱜ ᱥᱚᱢᱚᱭ ᱵᱟᱝ ᱛᱟᱦᱮᱸ ᱠᱟᱱ ᱛᱤᱧ, ᱪᱮᱫ ᱦᱚᱸ ᱵᱟᱹᱧ ᱢᱮᱛᱟ ᱫᱮᱭᱟ᱾ ᱱᱤᱭᱟᱹ ᱫᱷᱟᱣ ᱤᱧ ᱫᱤᱞᱞᱤᱧ ᱪᱟᱞᱟᱣ ᱮᱱᱟ, ᱥᱮᱱ ᱮᱱ ᱠᱷᱟᱱ ᱤᱧ ᱢᱮᱛᱟ ᱫᱮᱭᱟ, ᱩᱱᱤᱧ ᱢᱮᱛᱟᱭ ᱠᱟᱱᱟ ᱡᱮ, "ᱵᱟᱝ, ᱟᱜᱟᱨ ᱤᱧᱟᱹᱜ ᱯᱩᱭᱥᱟᱹᱢ ᱦᱟᱛᱟᱣᱟ, ᱮᱱᱠᱷᱟᱱ ᱛᱮᱦᱮᱧ ᱢᱟᱱᱮ ᱚᱠᱚᱭ ᱦᱚᱸ ᱵᱟᱹᱧ ᱴᱤᱠᱤᱴ ᱦᱚᱪᱚ ᱠᱚ ᱠᱟᱱᱟ, ये तो गलत है, RPF ᱦᱚᱸ ᱵᱟᱹᱱᱩᱜ ᱠᱚᱣᱟ, ये तो टोटली इलीगल है, हम इसको करने ही नहीं देगा।" ᱤᱱ ᱦᱤᱞᱳᱜ ᱯᱷᱨᱤ ᱛᱮ ᱤᱧᱟᱹᱜ ᱴᱤᱠᱤᱴ ᱦᱚᱸ ᱦᱩᱭᱱᱟ᱾ ᱟᱢ ᱡᱩᱫᱤᱢ ᱨᱚᱲ ᱠᱷᱟᱱ ᱡᱚᱛᱚᱣᱟᱜ ᱯᱷᱨᱤ ᱛᱮᱜᱮ ᱦᱩᱭᱩᱜ ᱛᱟᱢᱟ, ᱡᱟᱦᱟᱸ ᱟᱢᱟᱜ ᱚᱫᱷᱤᱠᱟᱨ ᱢᱮᱱᱟᱜᱼᱟ᱾ ᱟᱫᱚ ᱱᱚᱣᱟ ᱜᱮ ᱟᱵᱚ ᱮᱠᱡᱩᱴ ᱵᱟᱹᱱᱩᱜ ᱟᱱᱟ ᱥᱮ, ᱟᱢᱮᱢ ᱧᱮᱞᱮᱫ ᱨᱮᱦᱚᱸ ᱩᱱᱤ ᱡᱩᱫᱤ ᱠᱚ ᱡᱟᱦᱟᱸᱭ ᱠᱚ ᱯᱟᱨᱮᱥᱟᱱᱮ ᱠᱟᱱᱟ, "ᱮᱭ, ᱤᱧᱟᱹᱜ ᱫᱚ ᱪᱮᱫ?" ᱜᱚᱲᱚ ᱫᱚ ᱵᱟᱹᱱᱩᱜ᱾ ᱟᱨ ᱱᱤᱭᱟᱹ ᱠᱚ ᱢᱮᱱ ᱠᱟᱛᱮ ᱜᱮ ᱱᱚᱰᱮ ᱜᱮ ᱢᱩᱪᱟᱹᱫ ᱮᱫᱟ᱾ ᱡᱚᱦᱟᱨ ᱥᱟᱱᱟᱢ ᱠᱚ᱾